ᱱᱤᱭᱟᱹ ᱫᱷᱟᱣ ᱦᱮᱡ ᱟᱠᱟᱱᱟ ᱯᱷᱤᱞᱢ ᱟᱥᱟᱢ ᱠᱷᱚᱱ, ᱱᱟᱜᱟᱞᱮᱱᱰ ᱠᱷᱚᱱ, ᱢᱚᱱᱤᱯᱩᱨ ᱠᱷᱚᱱ, ᱪᱷᱚᱛᱛᱤᱥᱜᱚᱲ ᱠᱷᱚᱱ, ᱦᱤᱢᱟᱪᱚᱞ ᱯᱨᱚᱫᱮᱥ ᱠᱷᱚᱱ, ᱢᱚᱦᱟᱨᱟᱥᱴᱨᱚ ᱠᱷᱚᱱ, ᱪᱮᱱᱱᱟᱭ ᱠᱷᱚᱱ ᱦᱮᱡ ᱟᱠᱟᱱᱟ᱾ ᱚᱱᱠᱟᱛᱮ ᱚᱞ ᱳᱵᱷᱟᱨ ᱤᱱᱰᱤᱭᱟ ᱠᱷᱚᱱ ᱜᱮ ᱱᱟᱦᱟᱜ ᱯᱮᱱ ᱤᱱᱰᱤᱭᱟ ᱥᱟᱵᱢᱤᱥᱚᱱ ᱦᱮᱡ ᱟᱠᱟᱱᱟ ᱱᱤᱭᱟᱹ ᱫᱷᱟᱣ ᱯᱷᱤᱞᱢ᱾ ᱠᱤᱱᱛᱩ ᱱᱤᱭᱟᱹ ᱫᱷᱟᱣ ᱫᱚ ᱚᱞ ᱳᱵᱷᱟᱨ ᱤᱱᱰᱤᱭᱟ ᱠᱷᱚᱱ ᱦᱮᱡ ᱟᱠᱟᱱᱟ ᱟᱨ ᱠᱚᱢᱯᱤᱴᱤᱥᱚᱱ ᱟᱹᱰᱤ ᱴᱟᱯᱷ, ᱟᱹᱰᱤ ᱛᱟᱜᱽᱲᱟ ᱦᱩᱭᱩᱜ ᱠᱟᱱᱟ ᱱᱤᱭᱟᱹ ᱫᱷᱟᱣ ᱫᱚ᱾ ᱛᱮᱦᱮᱧ ᱪᱮᱫ ᱞᱮᱠᱟ ᱵᱟᱲᱟᱭ ᱧᱟᱢ ᱟᱠᱟᱱᱟ ᱱᱟᱦᱟᱜ, ᱡᱚ ᱵᱟᱦᱟᱨ ᱤᱱᱴᱟᱨᱱᱮᱥᱱᱟᱞ ᱯᱷᱤᱞᱢ ᱡᱚᱠᱷᱚᱱ ᱢᱮᱱᱟᱜᱼᱟ, ᱩᱱᱠᱩᱣᱟᱜ ᱱᱟᱢᱵᱟᱨ ᱟᱹᱰᱤ ᱵᱟᱲᱦᱟᱣ ᱟᱠᱟᱱᱟ ᱱᱟᱦᱟᱜ, ᱦᱮᱸ ᱪᱮ? ᱵᱟᱦᱨᱮ ᱠᱷᱚᱱ ᱦᱚᱸ ᱟᱹᱰᱤ ᱜᱟᱱ ᱯᱷᱤᱞᱢᱥ ᱦᱮᱡ ᱟᱠᱟᱱᱟ᱾ ᱦᱳᱭ, ᱯᱷᱤᱞᱢ ᱥᱟᱞᱟᱜ ᱟᱹᱥᱩᱞ ᱫᱟᱲᱮᱭᱟᱜᱼᱟ ᱠᱚ ᱩᱱᱠᱩ ᱦᱚᱸ, ᱦᱮᱸ ᱪᱮ? ᱟᱨ ᱟᱵᱚᱨᱮ ᱪᱮᱫ ᱪᱤᱠᱟᱹᱜ ᱠᱟᱱᱟ ᱠᱤ ᱰᱤᱥᱴᱨᱤᱵᱤᱭᱩᱥᱚᱱ ᱱᱟᱦᱟᱜ, ᱦᱮᱸ ᱪᱮ? ᱱᱤᱛᱚᱜ ᱱᱚᱣᱟ ᱦᱩᱭᱩᱜ ᱠᱟᱱᱟ ᱮᱠ लोगों को भी समझने की ज़रूरत है कि ᱢᱤᱫᱴᱟᱝ ᱯᱷᱤᱞᱢ ᱛᱤᱱ ᱡᱚᱦᱚᱜ ᱠᱚ ᱵᱮᱱᱟᱜ ᱠᱟᱱᱟ ᱱᱟ, ᱩᱱ ᱡᱚᱦᱚᱜ ᱯᱚᱭᱥᱟ ᱞᱟᱜᱟᱜ ᱠᱟᱱᱟ, ᱦᱮᱸ ᱪᱮ? ᱛᱚ ᱚᱱᱟ ᱟᱜᱟᱨ ᱩᱱᱠᱩ ᱛᱤᱱ ᱡᱚᱦᱚᱜ ᱧᱮᱞ ᱠᱚ ᱦᱤᱡᱩᱜᱼᱟ, ᱟᱜᱟᱨ ᱚᱸᱰᱮ ᱯᱩᱭᱥᱟᱹ ᱩᱱᱠᱩ ᱵᱟᱠᱚ ᱤᱱᱵᱷᱮᱥᱴᱟ ᱧᱮᱞ ᱞᱟᱹᱜᱤᱫ ᱛᱮ, ᱴᱤᱠᱤᱴ ᱟᱜᱟᱨ ᱱᱚᱰᱮ ᱤᱧ ᱢᱮᱱᱟᱹᱧ ᱠᱤ ᱪᱮᱫ ᱞᱮᱠᱟ ᱟᱵᱚ ᱵᱟᱦᱨᱮ ᱢᱚᱞ ᱨᱮᱵᱚᱱ ᱧᱮᱞᱮᱜᱼᱟ, ᱛᱷᱤᱭᱮᱴᱟᱨ ᱨᱮᱵᱚᱱ ᱧᱮᱞᱮᱜᱼᱟ ᱱᱟᱦᱟᱜ ᱯᱷᱤᱞᱢ, ᱦᱮᱸ ᱪᱮ? ᱚᱸᱰᱮ ᱤᱱᱟᱹᱜ ᱯᱩᱭᱥᱟᱹ ᱮᱢ ᱠᱟᱛᱮ ᱦᱚᱸ ᱦᱚᱲ ᱠᱚ ᱥᱮᱱᱚᱜ ᱠᱟᱱ ᱜᱮᱭᱟ ᱧᱮᱞ ᱞᱟᱹᱜᱤᱫ ᱛᱮ, ᱯᱟᱨ ᱟᱵᱚᱨᱮ ᱚᱱᱟ ᱵᱟᱭ ᱦᱩᱭᱩᱜ ᱠᱟᱱᱟ ᱱᱟᱦᱟᱜ, ᱦᱮᱸ ᱪᱮ? ᱛᱚ ᱵᱟᱹᱭ ᱵᱟᱹᱭ ᱛᱮ ᱚᱱᱟ ᱦᱚᱲ ᱦᱚᱸ ᱟᱜᱟᱨ ᱵᱟᱱᱟ ᱦᱚᱲ ᱚᱰᱤᱭᱮᱱᱥ ᱦᱚᱸ ᱥᱟᱯᱳᱨᱴ ᱢᱟᱨᱮ, ᱦᱮᱸ ᱪᱮ? ᱟᱨ ᱥᱟᱛᱷᱮ ᱚᱠᱟ ᱯᱨᱚᱰᱭᱩᱥᱟᱨᱥ ᱠᱚ ᱢᱮᱱᱟᱜ ᱠᱚᱣᱟ, ᱩᱱᱠᱩ ᱵᱷᱤ ᱵᱷᱚᱨᱚᱥᱟ ᱠᱟᱨᱱᱟ ᱯᱟᱲᱮᱜᱟ, ᱠᱳᱭ ᱵᱷᱤ ᱱᱚᱝᱠᱟ ᱯᱷᱤᱞᱢ ᱢᱮᱠᱟᱨ ᱢᱮᱱᱟᱜ ᱠᱚᱣᱟ, ᱦᱮᱸ ᱪᱮ? ᱛᱚᱵᱮ ᱡᱟᱠᱮ ᱜᱮ ᱱᱚᱣᱟ ᱫᱚ ᱰᱮᱵᱷᱞᱚᱯ, मतलब एक करियर की कोई उसको मतलब परस्यू कर सके, अपना लाइफस्टाइल वो आगे सिर्फ फिल्म लाइन में लेके जा सके। ᱵᱟᱹᱨᱯᱟᱫᱟ ᱨᱮᱱᱟᱝ ᱥᱚᱭ ᱥᱨᱩᱛᱤ ᱵᱷᱚᱵᱚᱱ ᱨᱮ ᱛᱩᱨᱩᱭ ᱟᱱᱟᱝ ᱯᱷᱤᱞᱢ ᱯᱟᱛᱟ, ᱥᱟᱱᱛᱟᱲᱤ ᱯᱷᱤᱞᱢ ᱯᱟᱛᱟ ᱪᱟᱹᱞᱩ ᱟᱠᱟᱱᱟ᱾ ᱟᱨ ᱛᱮᱦᱮᱧ ᱱᱚᱣᱟ ᱨᱮᱭᱟᱜ ᱯᱳᱭᱞᱳ ᱫᱤᱱ᱾ ᱱᱚᱣᱟ ᱯᱳᱭᱞᱳ ᱫᱤᱱ ᱨᱮ ᱛᱮᱦᱮᱧ ᱟᱵᱚ ᱡᱟᱦᱟᱸ ᱚᱨᱜᱟᱱᱟᱭᱡᱮᱥᱚᱱ ᱠᱚᱢᱤᱴᱤ ᱢᱮᱱᱟᱜ ᱠᱚᱣᱟ, ᱩᱱᱠᱩ ᱥᱟᱞᱟᱜ ᱵᱚ ᱨᱚᱯᱚᱲᱟ ᱛᱮᱦᱮᱧ ᱪᱮᱫ ᱠᱚ ᱟᱠᱚᱣᱟᱜ ᱠᱟᱹᱢᱤ ᱦᱚᱨᱟ ᱛᱟᱦᱮᱸ ᱠᱟᱱᱟ, ᱡᱟᱦᱟᱸ ᱫᱚ 13 ᱰᱤᱥᱮᱢᱵᱚᱨ ᱟᱨ 14 ᱰᱤᱥᱮᱢᱵᱚᱨ ᱵᱟᱵᱟᱨᱥᱤᱧ ᱦᱤᱞᱳᱜ ᱱᱚᱣᱟ ᱥᱚᱦᱤᱫ ᱥᱢᱨᱩᱛᱤ ᱵᱷᱚᱵᱚᱱ ᱨᱮ ᱪᱟᱹᱞᱩᱜᱼᱟ᱾ ᱛᱮᱦᱮᱧ ᱡᱟᱦᱟᱸ ᱱᱚᱣᱟ ᱯᱷᱤᱞᱢ ᱯᱟᱛᱟ ᱪᱟᱹᱞᱩ ᱟᱠᱟᱱᱟ ᱥᱚᱦᱤᱫ ᱥᱢᱨᱩᱛᱤ ᱵᱷᱚᱵᱚᱱ ᱨᱮ ᱵᱟᱨᱤᱯᱚᱫᱟ ᱨᱮᱱᱟᱜ, ᱚᱱᱟ ᱨᱤᱱᱤᱡ ᱚᱨᱜᱟᱱᱟᱭᱡᱮᱥᱚᱱ ᱠᱚᱢᱤᱴᱤ ᱥᱟᱞᱟᱜ ᱵᱚ ᱨᱚᱯᱚᱲᱟ, ᱪᱮᱫ ᱠᱚ ᱛᱮᱦᱮᱧᱟᱜ ᱱᱚᱣᱟ ᱫᱤᱥ ᱦᱩᱫᱤᱥ ᱟᱨ ᱛᱤᱱᱟᱹᱜ ᱫᱤᱱ ᱪᱟᱹᱞᱩᱜᱼᱟ ᱢᱮᱱᱛᱮ᱾ ᱜᱚᱢᱠᱮ, ᱯᱳᱭᱞᱳ ᱟᱹᱵᱤᱱᱟᱜ ᱩᱯᱨᱩᱢ ᱛᱟᱹᱵᱤᱱ ᱵᱤᱱ ᱞᱟᱹᱭᱟ᱾ ᱤᱧᱟᱹᱜ ᱧᱩᱛᱩᱢ ᱫᱚ ᱫᱤᱯᱚᱠ ᱠᱩᱢᱟᱨ ᱵᱮᱥᱨᱟ᱾ ᱤᱧ ᱫᱚ Santali Art and Film Development Foundation ᱨᱤᱱᱤᱡ ᱯᱷᱟᱣᱩᱱᱰᱟᱨ ᱟᱨ ᱪᱮᱭᱟᱨᱢᱮᱱ ᱠᱟᱹᱱᱟᱹᱧ᱾ ᱟᱨ ᱱᱚᱣᱟ ᱡᱟᱦᱟᱸ ᱯᱷᱮᱥᱴᱤᱵᱷᱟᱞ ᱦᱩᱭᱩᱜ ᱠᱟᱱᱟ, ᱚᱱᱟ ᱨᱤᱱᱤᱡ ᱚᱨᱜᱟᱱᱟᱭᱡᱤᱝ ᱠᱚᱢᱤᱴᱤ, ᱤᱭᱟᱹ ᱨᱮᱱᱟᱜ ᱯᱷᱮᱥᱴᱤᱵᱷᱟᱞ ᱰᱤᱨᱮᱠᱴᱚᱨ᱾ ᱟᱪᱪᱷᱟ, ᱱᱮᱥ ᱦᱚᱸ ᱛᱤᱱᱟᱹᱜ ᱯᱷᱤᱞᱢ ᱱᱚᱰᱮ ᱱᱚᱢᱤᱱᱮᱴ ᱟᱠᱟᱫᱟᱭ? ᱱᱤᱭᱟᱹ ᱫᱷᱟᱣ ᱴᱳᱴᱟᱞ ᱱᱚᱣᱟ ᱡᱟᱦᱟᱸ ᱚᱯᱷᱤᱥᱤᱭᱟᱞᱤ ᱥᱟᱵᱢᱤᱥᱚᱱ ᱦᱮᱡ ᱞᱮᱱ ᱛᱟᱦᱮᱸᱫ, 35 ᱯᱷᱤᱞᱢ ᱦᱮᱡ ᱞᱮᱱᱟ᱾ ᱚᱱᱟ ᱠᱷᱚᱱ 25 ᱦᱩᱭᱩᱜ ᱠᱟᱱᱟ ᱥᱚᱨᱴ ᱯᱷᱤᱠᱥᱚᱱ ᱨᱮ, ᱟᱨ 10ᱴᱤ ᱦᱩᱭᱩᱜ ᱠᱟᱱᱟ ᱱᱚᱣᱟ ᱤᱭᱟᱹ ᱰᱚᱠᱩᱢᱮᱱᱴᱟᱨᱤ᱾ ᱟᱨ ᱵᱟᱝᱞᱟᱫᱮᱥ ᱠᱷᱚᱱ ᱯᱮᱭᱟ ᱦᱮᱡ ᱟᱠᱟᱱᱟ ᱟᱨ ᱱᱮᱯᱟᱞ ᱠᱷᱚᱱ ᱢᱤᱫᱴᱤᱡ ᱯᱷᱤᱞᱢ ᱦᱮᱡ ᱟᱠᱟᱱᱟ᱾ ᱵᱟᱝᱞᱟᱫᱮᱥ ᱟᱨ ᱱᱮᱯᱟᱞ ᱨᱮᱭᱟᱜ ᱥᱟᱱᱛᱟᱲᱤ ᱟᱲᱟᱝ ᱛᱮᱜᱮ ᱪᱮ ᱮᱴᱟᱜ ᱴᱨᱟᱭᱵᱟᱞ ᱞᱮᱝᱜᱩᱭᱮᱡᱽ ᱛᱮ? ᱦᱳᱭ, ᱮᱴᱟᱜ ᱴᱨᱟᱭᱵᱟᱞ ᱞᱮᱝᱜᱩᱭᱮᱡᱽ ᱛᱮ ᱦᱮᱡ ᱟᱠᱟᱱᱟ᱾ ᱟᱨ ᱱᱚᱰᱮ ᱵᱟᱝᱜᱟᱞ ᱠᱷᱚᱱ, ᱩᱲᱤᱥᱥᱟ ᱠᱷᱚᱱ, ᱟᱨ ᱱᱤᱭᱟᱹ ᱫᱷᱟᱣ ᱦᱮᱡ ᱟᱠᱟᱱᱟ ᱯᱷᱤᱞᱢ ᱟᱥᱟᱢ ᱠᱷᱚᱱ, ᱱᱟᱜᱟᱞᱮᱱᱰ ᱠᱷᱚᱱ, ᱢᱚᱱᱤᱯᱩᱨ ᱠᱷᱚᱱ, ᱪᱷᱚᱛᱛᱤᱥᱜᱚᱲ ᱠᱷᱚᱱ, ᱦᱤᱢᱟᱪᱚᱞ ᱯᱨᱚᱫᱮᱥ ᱠᱷᱚᱱ, ᱢᱚᱦᱟᱨᱟᱥᱴᱨᱚ ᱠᱷᱚᱱ, ᱪᱮᱱᱱᱟᱭ ᱠᱷᱚᱱ ᱦᱮᱡ ᱟᱠᱟᱱᱟ᱾ ᱚᱱᱠᱟᱛᱮ ᱚᱞ ᱳᱵᱷᱟᱨ ᱤᱱᱰᱤᱭᱟ ᱠᱷᱚᱱ ᱜᱮ ᱱᱟᱦᱟᱜ ᱯᱮᱱ ᱤᱱᱰᱤᱭᱟ ᱥᱟᱵᱢᱤᱥᱚᱱ ᱦᱮᱡ ᱟᱠᱟᱱᱟ ᱱᱤᱭᱟᱹ ᱫᱷᱟᱣ ᱯᱷᱤᱞᱢ᱾ ᱛᱤᱱᱟᱹᱜ ᱴᱤ ᱞᱮᱝᱜᱩᱭᱮᱡᱽ ᱨᱮ ᱦᱮᱡ ᱟᱠᱟᱱᱟ ᱚᱱᱠᱟ? ᱧᱩᱛᱩᱢ ᱵᱤᱱ ᱞᱟᱹᱭ ᱧᱚᱜᱟ ᱠᱟᱹᱡ᱾ ᱡᱮᱢᱛᱤ ᱢᱤᱫᱴᱤᱡ ᱟᱹᱰᱤ ᱵᱮᱥ ᱯᱷᱤᱞᱢ ᱦᱮᱡ ᱟᱠᱟᱱᱟ ᱯᱟᱛᱟᱞ ᱛᱤ, ᱠᱩᱢᱩ, ᱛᱟᱨᱯᱚᱨᱮ ᱱᱚᱣᱟ ᱢᱤᱨᱩ ᱡᱟᱦᱟᱱᱟᱜ ᱱᱚᱰᱮ ᱠᱷᱚᱱ ᱢᱮᱱᱟᱜᱼᱟ ᱟᱵᱚᱣᱟᱜ, ᱚᱱᱟ ᱯᱳᱥᱴᱟᱨ ᱡᱟᱦᱟᱸ ᱢᱮᱱᱟᱜᱼᱟ, ᱚᱱᱟ ᱨᱮᱱᱟᱜ ᱧᱩᱛᱩᱢ ᱛᱮ ᱱᱟᱦᱟᱜ ᱵᱟᱹᱧ ᱴᱷᱤᱠᱟᱹᱭᱮᱫᱼᱟ᱾ ᱵᱟᱝᱟ, ᱞᱮᱝᱜᱩᱭᱮᱡᱽ ᱤᱧ ᱢᱮᱱᱟ, ᱚᱠᱟ ᱚᱠᱟ ᱞᱮᱝᱜᱩᱭᱮᱡᱽ ᱨᱮᱭᱟᱜ? ᱞᱮᱝᱜᱩᱭᱮᱡᱽ ᱢᱟᱱᱮ ᱠᱩᱲᱩᱠ, ᱜᱟᱲᱣᱟᱞᱤ, ᱱᱮᱯᱟᱞᱤ, ᱛᱟᱨᱯᱚᱨᱮ ᱟᱹᱰᱤ ᱟᱹᱰᱤ ᱢᱤᱠᱥ ᱴᱨᱟᱭᱵᱟᱞ ᱞᱮᱝᱜᱩᱭᱮᱡᱽ ᱠᱟᱱᱟ ᱱᱟᱦᱟᱜ᱾ ᱚᱱᱟ ᱧᱩᱛᱩᱢ ᱢᱤᱢᱤᱫᱴᱤᱡ ᱠᱟᱛᱮ ᱱᱟᱦᱟᱜ ᱵᱟᱹᱧ ᱴᱷᱤᱠᱟᱹᱭᱮᱫᱼᱟ, ᱠᱤᱱᱛᱩ ᱥᱟᱫᱽᱨᱤ ᱦᱚᱸ ᱦᱮᱡ ᱟᱠᱟᱱᱟ, ᱳᱨᱟᱝ ᱛᱮᱦᱚᱸ ᱦᱮᱡ ᱟᱠᱟᱱᱟ᱾ ᱛᱚ ᱟᱹᱰᱤ ᱟᱹᱰᱤ ᱞᱮᱠᱟᱱ ᱞᱮᱝᱜᱩᱭᱮᱡᱽ ᱦᱮᱡ ᱟᱠᱟᱱᱟ, ᱢᱟᱱᱮ 8, 9, 10ᱴᱤ ᱵᱷᱮᱜᱟᱨ ᱵᱷᱮᱜᱟᱨ ᱞᱮᱝᱜᱩᱭᱮᱡᱽ ᱛᱮ ᱯᱷᱤᱞᱢ ᱦᱮᱡ ᱟᱠᱟᱱᱟ᱾ ᱢᱟᱲᱟᱝ ᱢᱟᱲᱟᱝ ᱱᱚᱰᱮ ᱟᱯᱮ ᱯᱟᱦᱴᱟ ᱠᱷᱚᱱ ᱠᱷᱟᱹᱞᱤ ᱥᱟᱱᱛᱟᱲᱤ ᱞᱮᱝᱜᱩᱭᱮᱡᱽ ᱟᱨ ᱞᱟᱲᱠᱟ ᱞᱮᱝᱜᱩᱭᱮᱡᱽ ᱱᱚᱝᱠᱟᱛᱮ ᱵᱟᱨᱭᱟ ᱯᱮᱭᱟ ᱞᱮᱝᱜᱩᱭᱮᱡᱽ ᱨᱮᱜᱮ ᱦᱩᱭᱩᱜ ᱠᱟᱱ ᱛᱟᱦᱮᱸᱫ᱾ ᱱᱤᱛᱚᱜ ᱯᱩᱨᱟᱹ ᱯᱮᱱ ᱤᱱᱰᱤᱭᱟ ᱨᱮ ᱜᱚᱴᱟ ᱳᱰᱤᱥᱟ, ᱢᱟᱱᱮ ᱤᱱᱰᱤᱭᱟ ᱥᱟᱨᱟ ᱨᱮ ᱯᱮ ᱯᱟᱹᱣᱲᱤ ᱯᱮ ᱞᱟᱦᱟ ᱠᱟᱜᱼᱟ ᱴᱨᱟᱭᱵᱟᱞ ᱞᱮᱝᱜᱩᱭᱮᱡᱽ ᱪᱚᱴ ᱨᱮᱭᱟᱜ ᱯᱷᱤᱞᱢ ᱯᱨᱚᱢᱳᱴ ᱞᱟᱹᱜᱤᱫ᱾ ᱦᱳᱭ, ᱢᱟᱲᱟᱝ ᱫᱚ ᱡᱟᱦᱟᱱᱟᱜ ᱠᱚᱨᱟᱣ ᱟᱹᱜᱩᱭᱮᱫ ᱛᱟᱦᱮᱱ, ᱪᱟᱞᱟᱣᱮᱱ ᱥᱮᱨᱢᱟ ᱵᱚᱱ ᱧᱮᱞ ᱞᱮᱫ ᱜᱮ, ᱪᱟᱞᱟᱣᱮᱱ ᱫᱚ ᱵᱟᱝ, ᱚᱱᱟ ᱪᱟᱞᱟᱣᱮᱱ ᱠᱷᱚᱱ ᱪᱟᱞᱟᱣᱮᱱ ᱥᱮᱨᱢᱟ ᱟᱵᱚᱨᱮᱱ ᱱᱚᱣᱟ ᱡᱟᱦᱟᱸ ᱯᱟᱨᱴᱤᱥᱤᱯᱮᱥᱚᱱ ᱠᱚ ᱛᱟᱦᱮᱱ ᱠᱟᱱ ᱛᱟᱦᱮᱸᱫ, ᱩᱱᱠᱩ ᱫᱚ ᱡᱷᱟᱲᱠᱷᱚᱸᱰ, ᱳᱰᱤᱥᱟ, ᱵᱮᱝᱜᱚᱞ ᱟᱨ ᱢᱤᱫ ᱵᱟᱨᱭᱟ ᱚᱠᱟ ᱡᱚᱦᱚᱜ ᱠᱷᱚᱱ ᱵᱤᱦᱟᱨ ᱠᱚᱨᱮ ᱠᱷᱚᱱ ᱦᱤᱡᱩᱜ ᱛᱟᱦᱮᱸᱫ᱾ ᱠᱤᱱᱛᱩ ᱱᱤᱭᱟᱹ ᱫᱷᱟᱣ ᱫᱚ ᱚᱞ ᱳᱵᱷᱟᱨ ᱤᱱᱰᱤᱭᱟ ᱠᱷᱚᱱ ᱦᱮᱡ ᱟᱠᱟᱱᱟ ᱟᱨ ᱠᱚᱢᱯᱤᱴᱤᱥᱚᱱ ᱟᱹᱰᱤ ᱴᱟᱯᱷ, ᱟᱹᱰᱤ ᱛᱟᱜᱽᱲᱟ ᱦᱩᱭᱩᱜ ᱠᱟᱱᱟ ᱱᱤᱭᱟᱹ ᱫᱷᱟᱣ ᱫᱚ᱾ ᱟᱨ ᱱᱚᱣᱟ ᱱᱤᱭᱟᱹ ᱫᱷᱟᱣ ᱡᱟᱦᱟᱸ ᱞᱮᱠᱟᱱ ᱯᱷᱤᱞᱢ ᱦᱮᱡ ᱟᱠᱟᱱᱟ, ᱟᱵᱚᱨᱮᱱ ᱡᱟᱦᱟᱸ ᱱᱚᱰᱮ ᱢᱚᱭᱩᱨᱵᱷᱚᱸᱡᱽ ᱨᱮᱱ ᱞᱳᱠᱟᱞ ᱨᱮᱱ ᱡᱟᱦᱟᱸ ᱯᱷᱤᱞᱢ ᱢᱮᱠᱟᱨᱥ ᱠᱚ ᱢᱮᱱᱟᱜ ᱠᱚᱣᱟ ᱱᱟᱦᱟᱜ, ᱩᱱᱠᱩ ᱠᱚ ᱱᱚᱣᱟ ᱧᱮᱞ ᱞᱟᱹᱠᱛᱤ ᱠᱟᱱᱟ᱾ ᱟᱨ ᱩᱱᱠᱩ ᱮᱠᱞᱟ ᱦᱚᱸ ᱵᱟᱝᱟ, ᱟᱵᱚᱨᱮᱱ ᱦᱚᱲ ᱦᱚᱸ ᱧᱮᱞ ᱞᱟᱹᱠᱛᱤ ᱠᱟᱱᱟ ᱡᱮ ᱮᱴᱟᱜ ᱠᱟᱞᱪᱟᱨ ᱨᱮ ᱪᱮᱫ ᱞᱮᱠᱟ ᱡᱤᱱᱤᱥ ᱠᱚ ᱢᱮᱱᱟᱜᱼᱟ᱾ ᱚᱱᱠᱟ ᱚᱱᱟ ᱠᱟᱞᱪᱟᱨ ᱵᱤᱥᱚᱭ ᱛᱮ ᱵᱟᱰᱟᱭ ᱵᱟᱠᱷᱨᱟ ᱱᱤᱭᱟᱹ ᱯᱷᱤᱞᱢ ᱯᱷᱮᱥᱴᱤᱵᱷᱮᱞ ᱨᱮᱱᱟᱜ ᱡᱟᱦᱟᱸ ᱜᱮ ᱯᱷᱤᱞᱢ ᱦᱮᱡ ᱟᱠᱟᱱᱟ, ᱧᱮᱞ ᱞᱟᱹᱠᱛᱤ ᱠᱟᱱᱟ᱾ ᱪᱮᱫ ᱞᱮᱠᱟ 5 ᱥᱮᱨᱢᱟ ᱞᱟᱦᱟᱭᱮᱱᱟ ᱟᱯᱮ ᱱᱚᱣᱟ ᱯᱷᱤᱞᱢ ᱯᱟᱛᱟ ᱤᱫᱤ ᱠᱟᱛᱮᱫ, ᱛᱚ ᱢᱟᱲᱟᱝᱟᱜ ᱯᱷᱤᱞᱢ ᱟᱨ ᱱᱤᱛᱚᱜᱟᱜ ᱡᱟᱦᱟᱸ ᱯᱷᱤᱞᱢ ᱱᱤᱭᱟᱹ ᱥᱮᱨᱢᱟ ᱦᱮᱡ ᱟᱠᱟᱱᱟ, ᱚᱱᱟ ᱵᱷᱤᱛᱨᱤ ᱨᱮ ᱪᱮᱫ ᱠᱚ ᱯᱷᱚᱨᱚᱠ ᱵᱤᱱ ᱧᱮᱞᱮᱫᱼᱟ ᱚᱱᱠᱟ? ᱟᱹᱰᱤᱜᱟᱱ ᱤᱢᱯᱨᱩᱵᱷᱢᱮᱱᱴ ᱦᱩᱭ ᱟᱠᱟᱱᱟ, ᱟᱹᱰᱤᱜᱟᱱ ᱤᱢᱯᱨᱩᱵᱷᱢᱮᱱᱴ ᱦᱩᱭ ᱟᱠᱟᱱᱟ, in terms of camera, in terms of edit, in terms of acting, technically ᱟᱹᱰᱤ ᱟᱹᱰᱤ ᱱᱟᱯᱟᱭ ᱰᱮᱵᱷᱞᱚᱯᱢᱮᱱᱴ ᱦᱩᱭ ᱟᱠᱟᱱᱟ᱾ ᱟᱨ ᱦᱤᱡᱩᱜ ᱠᱟᱱ ᱫᱤᱱ ᱨᱮ ᱱᱚᱣᱟ ᱡᱟᱦᱟᱸ ᱞᱮᱠᱟᱧ ᱧᱮᱞᱮᱫᱼᱟ, ᱡᱟᱦᱟᱸ ᱞᱮᱠᱟᱱ ᱯᱷᱤᱞᱢ ᱥᱟᱵᱢᱤᱥᱚᱱ ᱮᱫᱼᱟ ᱠᱚ ᱱᱚᱰᱮ ᱨᱮᱱ, ᱟᱨ ᱟᱹᱰᱤ ᱵᱨᱟᱭᱤᱴ ᱯᱷᱤᱭᱩᱪᱟᱨ ᱢᱮᱱᱟᱜᱼᱟ ᱟᱵᱚᱣᱟᱜ ᱴᱨᱟᱭᱵᱟᱞ ᱯᱷᱤᱞᱢ ᱤᱱᱰᱟᱥᱴᱨᱤ ᱤᱫᱤ ᱠᱟᱛᱮ᱾ ᱮᱴᱟᱜ ᱠᱚ ᱤᱱᱰᱟᱥᱴᱨᱤ ᱨᱮ ᱡᱟᱦᱟᱸ ᱞᱮᱠᱟ ᱢᱟᱲᱟᱝ ᱥᱮᱫ ᱞᱟᱦᱟ ᱟᱠᱟᱱᱟ, ᱚᱱᱠᱟᱜᱮ ᱱᱤᱛᱚᱜ ᱵᱟᱹᱭ ᱵᱟᱹᱭᱛᱮ ᱟᱵᱚ ᱴᱨᱟᱭᱵᱟᱞ ᱞᱮᱝᱜᱩᱭᱮᱡᱽ ᱨᱮᱭᱟᱜ ᱯᱷᱤᱞᱢ ᱠᱚᱦᱚᱸ ᱚᱱᱠᱟ ᱟᱠᱚ ᱛᱩᱞᱩᱡ ᱞᱮᱠᱟ ᱪᱮ ᱟᱠᱚ ᱵᱟᱨᱟᱵᱟᱨᱤ ᱞᱮᱠᱟ ᱥᱮᱴᱮᱨᱚᱜ ᱠᱟᱱᱟ, ᱚᱱᱠᱟ ᱴᱮᱠᱱᱤᱠᱮᱞ᱾ ᱦᱳᱭ, ᱡᱮᱢᱛᱤ ᱚᱱᱮ ᱯᱟᱛᱟᱞᱛᱤ ᱢᱤᱫᱴᱮᱱ ᱤᱧ ᱞᱟᱹᱭ ᱠᱮᱜᱼᱟ, ᱚᱱᱟ ᱜᱟᱰᱣᱟᱞᱤ ᱞᱮᱝᱜᱩᱭᱮᱡᱽ ᱨᱮᱱᱟᱜ ᱯᱷᱤᱞᱢ ᱠᱟᱱᱟ, ᱚᱱᱟ ᱟᱹᱰᱤ ᱮᱰᱵᱷᱟᱱᱥ ᱜᱮᱭᱟ᱾ ᱯᱨᱚᱰᱟᱠᱥᱚᱱ ᱠᱣᱟᱞᱤᱴᱤ ᱣᱟᱭᱤᱡᱽ ᱦᱩᱭᱮᱱ, ᱥᱟᱣᱩᱱᱰ ᱠᱣᱟᱞᱤᱴᱤ ᱣᱟᱭᱤᱡᱽ ᱦᱩᱭᱮᱱ, ᱳᱵᱷᱟᱨᱚᱞ ᱯᱨᱚᱰᱟᱠᱥᱚᱱ ᱠᱣᱟᱞᱤᱴᱤ ᱱᱟᱯᱟᱭ ᱜᱮᱭᱟ᱾ ᱟᱵᱚᱣᱟᱜ ᱦᱚᱸ ᱚᱱᱠᱟᱱ ᱯᱷᱤᱞᱢ ᱢᱮᱱᱟᱜᱼᱟ, ᱡᱟᱦᱟᱸ ᱥᱮ ᱩᱱᱟᱹᱜ ᱚᱱᱟ ᱞᱮᱵᱮᱞ ᱨᱮᱱᱟᱜ ᱵᱟᱝ ᱠᱟᱱ ᱨᱮᱦᱚᱸ, ᱪᱮᱫᱟᱜ ᱥᱮ ᱢᱤᱫᱴᱤᱡ ᱯᱷᱤᱞᱢ ᱨᱮᱱᱟᱜ ᱯᱨᱚᱰᱟᱠᱥᱚᱱ ᱠᱣᱟᱞᱤᱴᱤ ᱵᱟᱡᱮᱴ ᱪᱮᱛᱟᱱ ᱨᱮ ᱰᱤᱯᱮᱱᱰ ᱮᱫᱟᱭ᱾ ᱢᱮᱱᱠᱷᱟᱱ ᱡᱮᱦᱮᱛᱩ ᱟᱵᱚᱣᱟᱜ ᱚᱱᱠᱟᱱ ᱵᱟᱡᱮᱴ ᱵᱟᱝ ᱛᱟᱦᱮᱱ ᱠᱟᱱᱟ, ᱤᱱᱟᱹ ᱡᱟᱦᱟᱸ ᱞᱤᱢᱤᱴᱮᱰ ᱵᱟᱡᱮᱴ ᱛᱮ ᱟᱵᱚᱨᱮᱱ ᱯᱷᱤᱞᱢ ᱢᱮᱠᱟᱨᱥ ᱠᱚᱠᱚ ᱵᱮᱱᱟᱣᱟ, ᱟᱹᱰᱤ ᱱᱟᱯᱟᱭ ᱠᱟᱹᱢᱤ ᱠᱚ ᱠᱟᱹᱢᱤ ᱠᱟᱱᱟ᱾ ᱪᱮᱫ ᱢᱮᱱᱟᱜᱼᱟ ᱛᱮᱦᱮᱧ ᱱᱚᱣᱟ ᱵᱟᱨᱥᱤᱧ ᱨᱮᱭᱟᱜ ᱠᱟᱹᱢᱤ ᱦᱚᱨᱟ, ᱪᱮᱫ ᱠᱚ, ᱚᱱᱟ ᱠᱚ ᱵᱤᱱ ᱫᱤᱥᱚᱢ ᱦᱚᱲ ᱠᱚ ᱵᱤᱱ ᱞᱟᱹᱭ ᱧᱚᱜ ᱟᱠᱚᱣᱟ ᱵᱤᱱ? ᱛᱮᱦᱮᱧ ᱫᱚ ᱱᱟᱦᱟᱜ ᱴᱳᱴᱟᱞᱤ ᱜᱮ ᱡᱟᱦᱟᱸ ᱛᱤᱱᱟᱹᱜ ᱜᱮ officially selected film, short film ᱟᱨ ᱰᱚᱠᱩᱢᱮᱱᱴᱟᱨᱤ, ᱚᱱᱟ ᱨᱮᱱᱟᱜ ᱥᱠᱨᱤᱱᱤᱝ ᱦᱩᱭᱩᱜ ᱠᱟᱱᱟ᱾ ᱟᱨ ᱛᱮᱦᱮᱧ ᱢᱟᱱᱮ ᱡᱮᱦᱮᱛᱩ ᱚᱱᱠᱟ ᱞᱮᱴ ᱧᱚᱜ ᱨᱮ ᱮᱦᱚᱵ ᱟᱠᱟᱱᱟ ᱱᱟᱦᱟᱜ ᱯᱟᱣᱟᱨ ᱠᱟᱴ ᱠᱷᱟᱹᱛᱤᱨ ᱛᱮ, ᱮᱱᱠᱷᱟᱱ ᱫᱚ ᱱᱟᱦᱟᱜ ᱛᱮᱦᱮᱧ ᱡᱟᱦᱟᱸ ᱛᱤᱱᱟᱹᱜ ᱞᱮ ᱞᱤᱥᱴ ᱞᱮ ᱵᱮᱱᱟᱣ ᱟᱠᱟᱫ ᱱᱟᱦᱟᱜ ᱥᱤᱰᱤᱭᱩᱞ ᱦᱤᱥᱟᱹᱵ ᱛᱮ, ᱚᱱᱟ ᱡᱚᱛᱚ ᱞᱮ ᱥᱠᱨᱤᱱᱤᱝ ᱵᱟᱠᱷᱨᱟ ᱞᱮ ᱪᱮᱥᱴᱟᱭᱟ᱾ ᱟᱨ ᱡᱩᱫᱤ ᱱᱟᱦᱟᱜ ᱵᱟᱭ ᱞᱮᱴ ᱜᱚᱫᱚᱜ ᱠᱷᱟᱱ ᱫᱚ ᱜᱟᱯᱟ ᱱᱟᱦᱟᱜ ᱚᱱᱟ ᱞᱮᱯᱷᱴ ᱳᱵᱷᱟᱨ ᱯᱷᱤᱞᱢ ᱚᱱᱟ ᱠᱚᱞᱮ ᱥᱠᱨᱤᱱᱤᱝᱟ᱾ ᱜᱟᱯᱟ ᱦᱟᱸᱜ ᱠᱟᱹᱢᱤ ᱦᱚᱨᱟ ᱪᱮᱫ ᱠᱚ ᱛᱟᱦᱮᱱ ᱠᱟᱱᱟ? ᱜᱟᱯᱟ ᱫᱚ ᱟᱹᱰᱤ ᱤᱢᱯᱚᱨᱴᱮᱱᱴ ᱫᱤᱱ ᱠᱟᱱᱟ ᱱᱟᱦᱟᱜ᱾ ᱱᱮᱥᱱᱟᱞ ᱥᱠᱩᱞ ᱚᱯᱷ ᱰᱨᱟᱢᱟ ᱠᱷᱚᱱ ᱢᱤᱫᱴᱤᱡ ᱴᱤᱪᱟᱨ ᱠᱤᱱ ᱦᱮᱡ ᱟᱠᱟᱱᱟ, ᱥᱮᱠ ᱠᱷᱮᱨᱩᱫᱤᱱ᱾ ᱩᱱᱠᱤᱱ ᱟᱵᱚᱨᱮᱱ ᱱᱚᱰᱮ ᱵᱟᱨᱤᱯᱟᱫᱟ ᱨᱮᱱ ᱞᱳᱠᱟᱞ ᱟᱨᱴᱤᱥᱴ ᱠᱚ ᱤᱫᱤ ᱠᱟᱛᱮᱱ ᱢᱤᱫᱴᱤᱡ ᱯᱞᱮ ᱠᱤᱱ ᱨᱮᱰᱤᱭᱮᱫᱼᱟ ᱱᱟᱦᱟᱜ, ᱟᱫᱤ ᱵᱤᱨᱳᱫᱷᱤ ᱢᱮᱱᱛᱮ᱾ ᱦᱤᱱᱫᱤ ᱟᱨ ᱥᱟᱱᱛᱟᱲ ᱢᱮᱥᱟ ᱢᱤᱥᱤ ᱯᱞᱮ ᱠᱟᱱᱟ ᱱᱟᱦᱟᱜ᱾ ᱩᱱᱠᱤᱱ ᱱᱚᱰᱮ ᱠᱤᱱ ᱴᱨᱮᱱᱤᱝ ᱮᱫ ᱠᱚᱣᱟ ᱟᱵᱚᱨᱮᱱ ᱞᱳᱠᱟᱞ ᱟᱨᱴᱤᱥᱴ ᱤᱫᱤ ᱠᱟᱛᱮᱱ, ᱟᱨ ᱜᱟᱯᱟ ᱚᱱᱟ ᱨᱮᱱᱟᱜ ᱯᱞᱮ ᱦᱩᱭᱩᱜᱼᱟ᱾ ᱟᱨ ᱡᱟᱦᱟᱱᱟᱜ ᱠᱞᱳᱡᱤᱝ ᱥᱮᱨᱮᱢᱚᱱᱤ ᱨᱮ ᱟᱵᱚ ᱱᱚᱣᱟ ᱟᱣᱟᱨᱰ ᱰᱤᱥᱴᱨᱤᱵᱤᱭᱩᱥᱚᱱ ᱦᱩᱭᱩᱜᱼᱟ᱾ ᱛᱟᱨᱯᱚᱨᱮ ᱯᱷᱮᱞᱤᱥᱤᱴᱮᱥᱚᱱ ᱵᱟᱠᱷᱨᱟ ᱛᱮ ᱱᱟᱦᱟᱜ ᱵᱩᱞᱵᱩᱞᱤ ᱦᱮᱢᱵᱨᱚᱢ, ᱡᱟᱦᱟᱸᱭ ᱪᱮ ᱥᱤᱝᱜᱟᱨ ᱠᱟᱱᱟ ᱠᱤᱱ, ᱩᱱᱠᱤᱱ ᱦᱚᱸ ᱟᱵᱚᱣᱟᱜ ᱯᱷᱟᱣᱩᱱᱰᱮᱥᱚᱱ ᱯᱟᱦᱴᱟ ᱠᱷᱚᱱ ᱢᱤᱫᱴᱤᱡ ᱵᱚ ᱪᱟᱞ ᱟᱹᱠᱤᱱ ᱠᱟᱱᱟ, ᱨᱤᱠᱚᱜᱱᱤᱥᱚᱱ ᱞᱮᱠᱟ᱾ ᱟᱨ ᱠᱟᱹᱱᱩ ᱴᱩᱰᱩ ᱛᱟᱹᱠᱤᱱ, ᱱᱩᱠᱤᱱ ᱵᱟᱨ ᱦᱚᱲ ᱱᱟᱦᱟᱜ ᱱᱚᱣᱟ ᱡᱟᱦᱟᱸ ᱟᱵᱚᱣᱟᱜ ᱯᱷᱚᱨᱢᱮᱴ ᱢᱮᱱᱟᱜᱼᱟ ᱱᱚᱣᱟ ᱯᱷᱮᱥᱴᱤᱵᱷᱮᱞ ᱨᱮᱱᱟᱜ, ᱡᱟᱦᱟᱸ ᱠᱚᱜᱮ ᱚᱱᱠᱟᱱ ᱵᱤᱥᱤᱥᱴᱚ ᱦᱚᱲ ᱠᱚ ᱟᱵᱚ ᱯᱷᱮᱞᱤᱥᱤᱴᱮᱴ ᱠᱚᱣᱟ ᱵᱚ, ᱚᱱᱟ ᱱᱟᱦᱟᱜ ᱵᱚ ᱠᱚᱨᱟᱣ ᱠᱚᱣᱟ᱾ ᱛᱤᱱ ᱵᱮᱲᱟ ᱦᱩᱭᱩᱜᱼᱟ? ᱟᱨ ᱜᱟᱯᱟ ᱚᱱᱠᱟᱱ ᱱᱤᱛᱚᱜ ᱧᱮᱞ ᱡᱚᱝ ᱞᱮᱠᱟᱱ ᱥᱮᱞᱤᱵᱨᱤᱴᱤ ᱠᱚ ᱚᱠᱚᱭ ᱠᱚᱠᱚ ᱦᱤᱡᱩᱜ ᱠᱟᱱᱟ ᱜᱟᱯᱟ ᱚᱱᱟ? ᱮᱣᱟᱨᱰ ᱥᱮᱨᱮᱢᱚᱱᱤ ᱨᱮ? ᱦᱳᱭ, ᱢᱟᱱᱮ ᱥᱮᱞᱤᱵᱨᱤᱴᱤ ᱢᱟᱱᱮ ᱱᱟᱦᱟᱜ ᱱᱤᱛ ᱢᱟ ᱡᱟᱦᱟᱸ ᱯᱨᱮᱡᱮᱱᱴᱞᱤ ᱢᱮᱱᱟᱜ ᱠᱚᱣᱟ ᱡᱩᱨᱤ ᱠᱚ, ᱩᱱᱠᱩ ᱜᱮ ᱟᱹᱰᱤ ᱥᱮᱬᱟ ᱥᱮᱬᱟ ᱥᱮᱞᱤᱵᱨᱤᱴᱤ ᱠᱟᱱᱟ ᱠᱚ᱾ ᱱᱤᱨᱚᱧᱡᱚᱱ ᱠᱩᱡᱩᱨ ᱦᱩᱭᱱᱟ, ᱥᱮᱨᱟᱞ ᱢᱩᱨᱢᱩ ᱦᱩᱭᱱᱟ, ᱨᱚᱵᱤᱨᱟᱡᱽ ᱢᱩᱨᱢᱩ ᱦᱩᱭᱱᱟᱭ, ᱢᱮᱜᱷᱱᱟᱛ ᱠᱤᱱ ᱦᱮᱡ ᱟᱠᱟᱱᱟ, ᱟᱨᱦᱚᱸ ᱚᱱᱠᱟ ᱥᱮᱬᱟ ᱯᱷᱤᱞᱢ ᱢᱮᱠᱟᱨᱥ ᱠᱚᱠᱚ ᱦᱮᱡ ᱟᱠᱟᱱᱟ᱾ ᱟᱨ ᱱᱟᱦᱟᱜ ᱩᱱᱠᱩ ᱡᱟᱦᱟᱸ ᱟᱵᱚ ᱥᱟᱱᱛᱟᱲ ᱤᱱᱰᱟᱥᱴᱨᱤ ᱨᱮᱱ ᱡᱟᱦᱟᱸᱭ ᱠᱚ ᱟᱨᱴᱤᱥᱴ ᱠᱚ ᱢᱮᱱᱟᱜ ᱠᱚᱣᱟ, ᱮᱠᱴᱨᱮᱥ ᱠᱚ ᱢᱮᱱᱟᱜ ᱠᱚᱣᱟ, ᱩᱱᱠᱩ ᱦᱚᱸ ᱱᱟᱦᱟᱜ ᱠᱚ ᱦᱮᱡ ᱟᱠᱟᱱ ᱠᱚᱜᱮᱭᱟ᱾ ᱡᱚᱛᱚ ᱞᱮᱠᱟᱜᱮ ᱱᱮᱣᱛᱟ ᱵᱷᱮᱡᱟ ᱟᱠᱟᱱᱟ ᱟᱨ ᱡᱚᱛᱚ ᱞᱮᱠᱟ ᱫᱷᱟᱨᱟ ᱠᱚ ᱦᱮᱡ ᱥᱮᱴᱮᱨᱚᱜᱼᱟ ᱜᱟᱯᱟ ᱫᱚᱧ ᱟᱥᱟᱭᱮᱫᱼᱟ᱾ ᱟᱪᱪᱷᱟ, ᱱᱚᱰᱮ ᱜᱟᱯᱟ ᱪᱮ ᱛᱮᱦᱮᱧ ᱦᱚᱸ ᱠᱷᱟᱹᱞᱤ ᱯᱷᱤᱞᱢ ᱤᱱᱰᱟᱥᱴᱨᱤ ᱨᱮ ᱨᱤᱞᱮᱴᱮᱰ ᱦᱚᱲ ᱜᱮᱠᱚ ᱥᱮᱞᱮᱫ ᱫᱟᱲᱮᱭᱟᱜᱼᱟ ᱪᱮ ᱡᱚᱛᱚ ᱯᱨᱚᱠᱟᱨ ᱦᱚᱲ ᱱᱚᱰᱮ ᱦᱮᱡ ᱠᱟᱛᱮ ᱠᱚ ᱥᱮᱞᱮᱫ ᱫᱟᱲᱮᱭᱟᱜᱼᱟ? ᱵᱟᱝ, ᱱᱚᱣᱟ ᱫᱚ ᱳᱯᱮᱱ ᱜᱮᱭᱟ᱾ ᱛᱮᱦᱮᱧ ᱦᱚᱸ ᱜᱟᱯᱟ ᱦᱚᱸ ᱱᱚᱣᱟ ᱫᱚ ᱳᱯᱮᱱ ᱜᱮᱭᱟ᱾ ᱟᱵᱚᱨᱮᱱ ᱯᱟᱵᱽᱞᱤᱠ ᱦᱚᱸ ᱦᱮᱡ ᱠᱟᱛᱮ ᱠᱚ ᱧᱮᱞ ᱫᱟᱲᱮᱭᱟᱜᱼᱟ᱾ ᱱᱚᱰᱮ ᱢᱟ ᱟᱵᱚᱣᱟᱜ ᱮᱦᱚᱵ ᱛᱚᱨᱟ ᱠᱷᱚᱱ ᱜᱮ ᱱᱚᱣᱟ ᱢᱟ ᱳᱯᱮᱱ ᱯᱞᱟᱴᱯᱷᱚᱨᱢ ᱠᱟᱱᱟ, ᱡᱚᱛᱚ ᱞᱮᱠᱟᱱ ᱦᱚᱲ ᱦᱮᱡ ᱠᱟᱛᱮ ᱠᱚ ᱧᱮᱞ ᱫᱟᱲᱮᱭᱟᱜᱼᱟ, ᱯᱟᱨᱴᱤᱥᱤᱯᱮᱴ ᱫᱟᱲᱮᱭᱟᱜᱼᱟ ᱠᱚ᱾ ᱱᱚᱰᱮ ᱫᱚ ᱪᱮᱫ ᱦᱚᱸ ᱨᱮᱥᱴᱨᱤᱠᱥᱚᱱ ᱵᱟᱹᱱᱩᱜ ᱟᱱᱟ᱾ ᱟᱫᱚ ᱡᱚᱛᱚ ᱦᱚᱲ ᱦᱮᱡ ᱠᱟᱛᱮ ᱧᱮᱞ ᱞᱟᱹᱠᱛᱤᱜ ᱠᱟᱱᱟ, ᱧᱮᱞ ᱥᱟᱸᱜᱮ ᱞᱟᱹᱠᱛᱤᱜ ᱠᱟᱱᱟ᱾ ᱟᱭᱢᱟ ᱥᱟᱨᱦᱟᱣ ᱜᱚᱢᱠᱮ᱾ ᱟᱸᱡᱚᱢ ᱠᱮᱜᱼᱟ ᱯᱮ ᱡᱟᱦᱟᱸ ᱱᱚᱣᱟ ᱵᱟᱹᱨᱯᱟᱫᱟ ᱨᱮᱭᱟᱜ ᱥᱚᱦᱤᱫ ᱥᱢᱨᱩᱛᱤ ᱵᱷᱚᱵᱚᱱ ᱨᱮ ᱵᱟᱵᱟᱨᱥᱤᱧ ᱡᱟᱦᱟᱸ ᱯᱷᱤᱞᱢ ᱯᱟᱛᱟ ᱪᱟᱹᱞᱩ ᱟᱠᱟᱱᱟ, ᱚᱸᱰᱮ ᱡᱚᱛᱚ ᱦᱚᱲ ᱞᱟᱹᱜᱤᱫ ᱳᱯᱮᱱ ᱴᱩ ᱚᱞ ᱟᱠᱟᱱᱟ᱾ ᱛᱮᱦᱮᱧ ᱚᱠᱚᱭ ᱠᱚ ᱵᱟᱝ ᱯᱮ ᱥᱮᱴᱮᱨ ᱟᱠᱟᱱᱟ, ᱜᱟᱯᱟ ᱦᱚᱸ ᱦᱮᱡ ᱠᱟᱛᱮ ᱱᱚᱣᱟ ᱯᱷᱤᱞᱢ ᱯᱟᱛᱟ ᱨᱮᱯᱮ ᱥᱮᱞᱮᱫ ᱫᱟᱲᱮᱭᱟᱜᱼᱟ᱾ ᱟᱨᱚ ᱢᱤᱫ ᱜᱚᱢᱠᱮ ᱛᱟᱹᱠᱤᱱ ᱵᱚᱱ ᱧᱟᱢ ᱟᱠᱟᱫ ᱠᱤᱱᱟ, ᱩᱱᱠᱤᱱ ᱥᱟᱞᱟᱜ ᱵᱚᱱ ᱨᱚᱯᱚᱲᱟ᱾ ᱜᱚᱢᱠᱮ, ᱱᱟᱥᱮᱱᱟᱜ ᱩᱯᱨᱩᱢ ᱛᱟᱹᱵᱤᱱ ᱵᱤᱱ ᱞᱟᱹᱭ ᱧᱚᱜᱟ᱾ ᱳᱠᱮ, ᱚᱱᱠᱟ ᱫᱚ ᱧᱩᱛᱩᱢ ᱛᱟᱹᱞᱤᱧ ᱱᱟᱦᱟᱜ ᱨᱚᱵᱤᱨᱟᱡᱽ ᱢᱩᱨᱢᱩ ᱟᱨ ᱟᱹᱛᱩ ᱫᱚ ᱱᱟᱦᱟᱜ ᱠᱩᱢᱤᱨᱢᱩᱰᱤ, ᱡᱟᱫᱩᱜᱚᱲᱟ ᱥᱩᱨ ᱨᱮ ᱯᱟᱲᱟᱜᱼᱟ ᱛᱷᱟᱱᱟ ᱛᱟᱞᱮ ᱫᱚ ᱱᱟᱦᱟᱜ᱾ ᱟᱨ ᱥᱟᱶᱛᱮ ᱢᱚᱛᱞᱚᱵ ᱯᱷᱤᱞᱢ ᱠᱚᱞᱤᱧ ᱵᱮᱱᱟᱣ ᱵᱟᱲᱟᱭᱟ᱾ ᱟᱪᱪᱷᱟ᱾ ᱦᱳᱭ᱾ ᱟᱨ ᱛᱮᱦᱮᱧ ᱱᱚᱰᱮ ᱦᱮᱡ ᱦᱩᱭ ᱟᱠᱟᱱᱟ, ᱯᱷᱤᱞᱢ ᱠᱚᱵᱤᱱ ᱧᱮᱞ ᱠᱮᱜᱼᱟ᱾ ᱱᱚᱰᱮ ᱡᱟᱦᱟᱸ ᱛᱤᱱᱟᱹᱜ ᱥᱮᱱ, ᱢᱟᱱᱮ ᱱᱚᱢᱤᱱᱮᱥᱚᱱ ᱟᱠᱟᱱᱟ, ᱚᱱᱟ ᱯᱷᱤᱞᱢ ᱠᱚᱵᱤᱱ ᱧᱮᱞ ᱠᱮᱜᱼᱟ? ᱦᱳᱭ, ᱡᱚᱛᱚ ᱫᱚ ᱟᱹᱣᱨᱤ ᱞᱤᱧ ᱧᱮᱞᱟ ᱱᱟᱦᱟᱜ᱾ ᱱᱤᱛᱚᱝ ᱛᱮᱦᱮᱧ ᱯᱮᱭᱟ ᱯᱩᱱᱭᱟᱹ ᱜᱮ ᱯᱷᱤᱞᱢ ᱫᱚ ᱧᱮᱞ ᱦᱩᱭ ᱟᱠᱟᱱᱟ᱾ ᱠᱩᱨᱩᱢᱩᱴᱩ ᱵᱷᱟᱹᱜᱤ ᱠᱚ ᱪᱷᱩᱴᱟᱹᱣ ᱟᱠᱟᱱᱟ᱾ ᱟᱨ ᱟᱹᱞᱤᱧ ᱢᱮᱱᱟ ᱠᱤ ᱱᱚᱝᱠᱟ ᱪᱷᱩᱴᱟᱹᱣ ᱫᱚᱨᱠᱟᱨ, ᱢᱚᱛᱞᱚᱵ ᱵᱮᱥ ᱵᱟᱹᱲᱤᱡ ᱢᱟ ᱡᱚᱛᱚ ᱦᱚᱲᱟᱜ ᱢᱟᱱᱮ ᱵᱷᱤᱱᱟᱹ ᱵᱷᱤᱱᱟᱹ ᱚᱯᱤᱱᱤᱭᱚᱱ ᱛᱟᱦᱮᱱᱟ, ᱠᱤᱪᱷᱩ ᱜᱟᱱ ᱵᱮᱥ ᱵᱩᱡᱷᱟᱹᱜᱼᱟ, ᱠᱤᱪᱷᱩ ᱜᱟᱱ ᱵᱟᱭ ᱵᱩᱡᱷᱟᱹᱜᱼᱟ᱾ ᱟᱨ ᱯᱷᱤᱞᱢ ᱞᱟᱭᱤᱱ ᱨᱮ ᱡᱚᱛᱚ ᱠᱷᱚᱱ ᱵᱮᱥ ᱢᱮᱴᱟᱨ ᱱᱚᱣᱟ ᱠᱟᱱᱟ ᱠᱤ ᱦᱟᱢᱮᱥᱟ ᱵᱮᱱᱟᱣ ᱫᱚᱨᱠᱟᱨ᱾ ᱡᱩᱛ ᱵᱷᱳᱨ ᱵᱟᱭ ᱵᱮᱱᱟᱜᱼᱟ, ᱛᱩᱛ ᱵᱷᱳᱨ ᱦᱚᱲ ᱴᱷᱮᱱ ᱵᱟᱭ ᱥᱮᱴᱮᱨᱚᱜᱼᱟ᱾ ᱚᱱᱟ ᱢᱟ ᱠᱟᱛᱷᱟ ᱠᱟᱱ ᱜᱮ᱾ ᱛᱮᱦᱮᱧ ᱡᱟᱦᱟᱸ ᱛᱤᱱᱟᱹᱜ ᱯᱷᱤᱞᱢ ᱱᱚᱰᱮ ᱵᱤᱱ ᱧᱮᱞ ᱠᱮᱜᱼᱟ, ᱚᱱᱟ ᱵᱷᱤᱛᱨᱤ ᱠᱷᱚᱱ ᱪᱮᱫ ᱞᱮᱠᱟ ᱱᱟᱣᱟ ᱠᱤᱪᱷᱤ ᱟᱵᱚᱣᱟᱜ ᱞᱮᱠᱟᱛᱮ ᱠᱤᱪᱷᱤ ᱦᱤᱡᱩᱜ ᱠᱟᱱᱟ ᱪᱮ ᱥᱮᱭ ᱦᱚᱲᱟᱜ ᱧᱮᱞᱛᱮ ᱚᱱᱠᱟᱱᱟᱜ ᱠᱟᱹᱦᱱᱤ ᱠᱚᱜᱮ ᱛᱮᱦᱮᱧ ᱱᱚᱰᱮ ᱵᱤᱱ? ᱢᱮᱥᱟᱢᱤᱥᱤ ᱢᱮᱱᱟᱜᱼᱟ᱾ ᱠᱤᱪᱷᱩᱜᱟᱱ ᱵᱮᱥ ᱦᱚᱸ ᱢᱮᱱᱟᱜᱼᱟ ᱟᱨ ᱠᱤᱪᱷᱩᱜᱟᱱ ᱢᱚᱛᱞᱚᱵ, ᱟᱨ ᱚᱱᱟ ᱫᱚ ᱡᱟᱡᱽᱢᱮᱱᱴᱟᱞ ᱡᱤᱱᱤᱥ ᱫᱚ ᱵᱟᱝ ᱠᱟᱱᱟ, ᱢᱚᱛᱞᱚᱵ ᱪᱮᱛᱟᱱ ᱞᱟᱛᱟᱨ ᱛᱟᱦᱮᱱ ᱜᱮᱭᱟ᱾ ᱢᱟᱱᱮ ᱚᱱᱠᱟᱱ, ᱢᱟᱱᱮ ᱪᱮᱫ ᱞᱮᱠᱟ ᱠᱨᱤᱴᱤᱠᱟᱞᱤ ᱫᱚ ᱱᱟᱦᱟᱜ ᱯᱟᱞᱮ ᱵᱟᱹᱞᱤᱧ ᱢᱮᱱ ᱫᱟᱲᱮᱭᱟᱜᱼᱟ ᱚᱱᱟ ᱡᱤᱱᱤᱥ ᱫᱚ᱾ ᱪᱤᱠᱟᱹᱛᱮ ᱟᱹᱰᱤ ᱰᱷᱮᱨ ᱡᱤᱱᱤᱥ ᱢᱮᱴᱟᱨᱟᱭ ᱯᱷᱤᱞᱢ ᱵᱮᱱᱟᱣ ᱞᱟᱹᱜᱤᱫ᱾ ᱤᱧᱟᱹᱜ ᱠᱩᱠᱞᱤ ᱨᱮᱭᱟᱜ ᱩᱫᱽᱫᱮᱥᱥᱚ ᱫᱚ ᱱᱚᱣᱟ ᱡᱮ ᱛᱮᱦᱮᱧ ᱫᱚ ᱱᱚᱰᱮ ᱴᱨᱟᱭᱵᱟᱞ ᱠᱚᱣᱟᱜ ᱯᱷᱤᱞᱢ ᱯᱟᱛᱟ ᱪᱟᱹᱞᱩ ᱠᱟᱱᱟ, ᱡᱮ ᱴᱨᱟᱭᱵᱟᱞᱟᱜ ᱯᱷᱤᱞᱢ ᱯᱷᱮᱥᱴᱤᱵᱷᱟᱞ, ᱡᱟᱦᱟᱸ ᱜᱮ ᱴᱨᱟᱭᱵᱟᱞ ᱢᱮᱱᱟᱜ ᱵᱚᱱᱟ, ᱡᱷᱟᱲᱠᱷᱚᱸᱰ ᱦᱩᱭᱩᱜ, ᱵᱟᱝᱜᱟᱞ ᱦᱩᱭᱩᱜ, ᱩᱲᱤᱥᱥᱟ ᱨᱮᱦᱚᱸ᱾ ᱛᱚ ᱟᱵᱚᱣᱟᱜ ᱩᱯᱨᱩᱢ ᱫᱚ ᱟᱵᱚᱣᱟᱜ ᱞᱮᱠᱟᱛᱮ ᱠᱟᱹᱦᱱᱤ, ᱟᱵᱚᱣᱟᱜ ᱦᱚᱨᱚᱜ ᱵᱟᱸᱫᱮ ᱪᱮ ᱟᱵᱚᱣᱟᱜ ᱞᱮᱠᱟ ᱚᱲᱟᱜ ᱫᱩᱣᱟᱹᱨ, ᱚᱱᱟ ᱞᱮᱠᱟᱱ ᱥᱴᱳᱨᱤ ᱵᱚ ᱯᱞᱮ ᱞᱮ ᱮᱱᱟᱝ ᱱᱟᱦᱟᱜ ᱟᱵᱚᱣᱟᱜ ᱩᱯᱨᱩᱢ ᱫᱚ ᱫᱤᱥᱚᱢ ᱨᱮᱵᱚ ᱩᱫᱩᱜ ᱥᱚᱫᱚᱨ ᱫᱟᱲᱮᱭᱟᱜᱼᱟ᱾ ᱚᱱᱟ ᱜᱮᱥᱮ? ᱚᱱᱟ ᱥᱩᱢᱩᱝ ᱫᱚ ᱵᱟᱝ ᱠᱟᱱᱟ᱾ ᱪᱤᱠᱟᱛᱮ ᱟᱵᱚᱣᱟᱜ ᱠᱟᱹᱦᱱᱤ ᱡᱟᱦᱟᱸ ᱵᱚᱱ ᱢᱮᱱᱮᱜᱼᱟ, ᱦᱮᱸ ᱥᱮ, ᱢᱟᱱᱮ ᱥᱟᱯᱳᱨᱴ ᱫᱚ ᱫᱚᱨᱠᱟᱨᱚᱜ ᱜᱮᱭᱟ᱾ ᱱᱚᱣᱟ ᱡᱮᱢᱚᱱ ᱢᱟᱭᱤᱠ ᱱᱟᱦᱟᱜ ᱵᱤᱱ ᱤᱭᱩᱡᱽ ᱮᱜᱼᱟ, ᱵᱟᱝ ᱱᱚᱣᱟ ᱡᱟᱦᱟᱸ ᱢᱳᱵᱟᱭᱤᱞ ᱵᱚᱱ ᱤᱭᱩᱡᱽ ᱮᱜᱼᱟ, ᱱᱚᱣᱟ ᱫᱚ ᱟᱵᱚᱣᱟᱜ ᱥᱟᱯᱟᱵ ᱢᱟ ᱵᱟᱝ ᱠᱟᱱᱟ᱾ ᱥᱟᱯᱳᱨᱴ ᱢᱟᱵᱚᱱ ᱦᱟᱛᱟᱣᱮᱫ ᱜᱮᱭᱟ ᱥᱮ, ᱥᱟᱯᱳᱨᱴ ᱦᱟᱛᱟᱣ ᱠᱟᱛᱮᱫ ᱟᱵᱚᱣᱟᱜ ᱡᱟᱦᱟᱸ ᱠᱟᱹᱦᱱᱤ ᱢᱮᱱᱟᱜᱼᱟ, ᱚᱱᱟ ᱦᱚᱸ ᱢᱮᱥᱟ ᱨᱮᱜᱮ ᱢᱮᱱᱟᱜᱼᱟ᱾ ᱡᱮᱢᱚᱱ ᱱᱤᱛᱚᱝ ᱚᱞᱪᱤᱠᱤ ᱵᱚᱱ ᱥᱮᱬᱟᱭᱮᱜᱼᱟ ᱟᱵᱚ, ᱦᱮᱸ ᱥᱮ, ᱥᱠᱩᱞ ᱠᱚᱨᱮ ᱢᱟ ᱵᱟᱭ ᱛᱟᱦᱮᱸ ᱠᱟᱱᱟ᱾ ᱚᱱᱠᱟᱜᱮ ᱟᱹᱰᱤ ᱰᱷᱮᱨ ᱡᱤᱱᱤᱥ ᱢᱮᱱᱟᱜᱼᱟ ᱡᱟᱦᱟᱸ ᱢᱮᱥᱟ ᱢᱮᱱᱟᱜᱼᱟ᱾ ᱟᱫᱚ ᱚᱱᱟ ᱢᱮᱥᱟ ᱠᱷᱚᱱ ᱟᱵᱚ ᱚᱱᱟ ᱡᱤᱱᱤᱥ ᱪᱮᱫ ᱞᱮᱠᱟ ᱛᱮᱵᱚᱱ ᱵᱷᱮᱜᱟᱨ ᱫᱟᱲᱮᱭᱟᱜᱼᱟ, ᱚᱱᱟ ᱫᱚ ᱪᱮᱫ ᱞᱤᱧ ᱢᱮᱱᱟ, ᱚᱱᱟ ᱫᱚ ᱡᱮᱢᱚᱱ ᱪᱮᱫᱚᱜ ᱨᱮᱭᱟᱜ ᱡᱤᱱᱤᱥ ᱠᱟᱱᱟ᱾ ᱚᱱᱟ ᱫᱚ ᱵᱟᱹᱭ ᱵᱟᱹᱭ ᱛᱮᱜᱮ ᱵᱤᱱ ᱪᱮᱫᱚᱜᱼᱟ, ᱢᱚᱛᱞᱚᱵ ᱢᱤᱫ ᱫᱷᱟᱣ ᱛᱮ ᱡᱚᱛᱚᱣᱟᱜ ᱵᱮᱥᱚᱜᱼᱟ, ᱚᱱᱟ ᱦᱩᱭ ᱵᱟᱭ ᱫᱟᱲᱮᱭᱟᱜᱼᱟ᱾ ᱪᱮᱫᱚᱜ ᱨᱮᱭᱟᱜ ᱯᱨᱚᱥᱮᱥ ᱠᱟᱱᱟ᱾ ᱢᱤᱫ ᱫᱷᱟᱣ ᱛᱟᱦᱮᱸ ᱠᱟᱱᱟ ᱚᱠᱛᱚ ᱡᱮ ᱦᱚᱲᱟᱜ ᱨᱮᱜᱮ ᱵᱚ, ᱦᱚᱲᱟᱜ ᱥᱴᱩᱰᱤᱭᱳ ᱨᱮᱵᱚ ᱨᱮᱠᱚᱨᱰᱤᱝ ᱮᱫ ᱛᱟᱦᱮᱸᱱ, ᱦᱚᱲᱟᱜ ᱜᱮ ᱵᱚ ᱠᱮᱢᱨᱟᱢᱮᱱ, ᱡᱮᱛᱮ ᱴᱮᱠᱱᱤᱥᱤᱭᱟᱱ ᱱᱤᱡᱮ ᱠᱚ ᱛᱟᱦᱮᱸ ᱠᱟᱱ, ᱩᱱ ᱵᱮᱲᱟ ᱫᱚ ᱟᱠᱚ ᱞᱮᱠᱟ ᱟᱠᱚ ᱠᱚ ᱜᱩᱯᱤᱭᱮᱫ ᱵᱚᱱ ᱛᱟᱦᱮᱸᱱ, ᱟᱠᱚ ᱚᱠᱟ ᱞᱮᱠᱟ ᱠᱚ ᱢᱮᱛᱟ ᱵᱩᱡᱷᱟᱹᱣ ᱵᱚᱱ ᱠᱟᱱ ᱛᱟᱦᱮᱸᱱ, ᱚᱱᱠᱟ ᱵᱚ᱾ ᱱᱤᱛᱚᱜ ᱵᱟᱹᱭ ᱵᱟᱹᱭ ᱛᱮ ᱟᱵᱚᱨᱮᱱ ᱠᱚᱲᱟ ᱠᱚ ᱦᱤᱡᱩᱜ ᱠᱟᱱᱟ, ᱪᱮᱫ ᱩᱱᱠᱩ ᱥᱟᱯᱷᱤᱥᱤᱭᱮᱱᱴ ᱪᱮ ᱟᱨᱦᱚᱸ ᱠᱤᱪᱷᱩ ᱱᱚᱣᱟ ᱯᱷᱤᱞᱰ ᱛᱮ ᱯᱨᱚᱯᱷᱮᱥᱚᱱᱟᱞ ᱦᱤᱡᱩᱜ ᱫᱚᱨᱠᱟᱨ ᱠᱟᱱᱟ? ᱧᱮᱞ ᱵᱤᱱ, ᱡᱚᱛᱚ ᱦᱚᱲ ᱢᱟ ᱚᱱᱟ ᱯᱷᱮᱥᱤᱞᱤᱴᱤ ᱵᱟᱠᱚ ᱧᱟᱢᱟ, ᱦᱮᱸ ᱥᱮ? ᱟᱨ ᱟᱨᱴ ᱯᱷᱤᱞᱢ ᱱᱚᱝᱠᱟᱱᱟᱜ ᱠᱤ ᱱᱚᱣᱟ ᱢᱤᱰᱤᱭᱟᱢ ᱫᱚ ᱡᱚᱛᱚ ᱠᱷᱚᱱ ᱢᱮᱦᱮᱝᱜᱟ ᱢᱤᱰᱤᱭᱟᱢ ᱠᱟᱱᱟ᱾ ᱡᱟᱦᱟᱸ ᱛᱤᱱᱟᱹᱜ ᱜᱮ ᱟᱨᱴᱤᱥᱴᱤᱠ ᱢᱤᱰᱤᱭᱟᱢ ᱢᱮᱱᱟᱜᱼᱟ, ᱪᱟᱦᱮ ᱯᱮᱱᱴᱤᱝ ᱵᱤᱱ ᱢᱮᱱ, ᱪᱟᱦᱮ ᱢᱤᱭᱩᱡᱤᱠ ᱵᱤᱱ ᱢᱮᱱ, ᱯᱷᱤᱞᱢ ᱡᱚᱛᱚ ᱨᱮᱭᱟᱜ ᱮᱢᱟᱞᱜᱟᱢᱮᱥᱚᱱ ᱠᱟᱱᱟ᱾ ᱢᱟᱱᱮ ᱟᱹᱰᱤ ᱢᱮᱦᱮᱝᱜᱟ ᱢᱤᱰᱤᱭᱟᱢ ᱦᱚᱸ ᱠᱟᱱᱟ, ᱦᱮᱸ ᱥᱮ? ᱟᱨ ᱚᱱᱟ ᱢᱮᱦᱮᱝᱜᱟ ᱢᱤᱰᱤᱭᱟᱢ ᱨᱮ ᱡᱟᱦᱟᱸᱭ ᱠᱚᱠᱚ ᱵᱮᱱᱟᱣᱮᱫᱼᱟ, ᱪᱷᱩᱴᱟᱹᱣ ᱟᱠᱟᱱᱟ ᱠᱚ ᱟᱠᱚᱣᱟᱜ ᱯᱩᱭᱥᱟᱹ ᱞᱟᱜᱟᱣ ᱟᱛᱮᱫ, ᱦᱮᱸ ᱥᱮ? ᱮᱭᱥᱮ ᱵᱟᱝ ᱠᱤ ᱥᱮᱬᱟ ᱯᱷᱟᱱᱰᱟᱨ ᱠᱚ ᱧᱟᱢ ᱟᱠᱟᱫ ᱜᱮᱭᱟ, ᱦᱮᱸ ᱥᱮ? ᱪᱮᱥᱴᱟ ᱟᱠᱟᱫ ᱠᱚ, ᱚᱱᱟ ᱟᱹᱰᱤ ᱢᱟᱨᱟᱝ ᱥᱟᱨᱦᱟᱣ ᱨᱮᱭᱟᱜ ᱠᱟᱛᱷᱟ ᱠᱟᱱᱟ᱾ ᱠᱤ ᱚᱱᱟ ᱪᱷᱩᱴᱟᱹᱣ, ᱢᱚᱛᱞᱚᱵ ᱵᱟᱹᱭ ᱵᱟᱹᱭ ᱛᱮᱜᱮ ᱵᱚᱱ ᱨᱟᱠᱟᱵᱟ᱾ ᱡᱮᱢᱚᱱ ᱡᱟᱦᱟᱸ ᱛᱤᱱᱟᱹᱜ ᱜᱮ ᱯᱷᱤᱞᱢ ᱦᱤᱥᱴᱨᱤ ᱵᱤᱱ ᱧᱮᱞᱟ ᱥᱮ, ᱡᱮᱢᱚᱱ ᱤᱱᱰᱤᱭᱟ ᱨᱮᱭᱟᱜ ᱞᱤᱧ ᱢᱮᱱᱠᱷᱟᱱ ᱢᱟᱨᱟᱴᱷᱤ ᱯᱷᱤᱞᱢ ᱠᱷᱚᱱ ᱠᱚ ᱮᱦᱚᱵ ᱟᱠᱟᱫᱼᱟ, ᱦᱮᱸ ᱥᱮ? ᱟᱨ ᱩᱱᱠᱩᱣᱟᱜ 100 ᱥᱟᱞ ᱨᱮᱭᱟᱜ ᱤᱛᱤᱦᱟᱥ ᱢᱮᱱᱟᱜᱼᱟ᱾ ᱟᱵᱚ ᱱᱤᱛᱚᱝ 15-20 ᱥᱟᱞ, 25 ᱥᱟᱞ ᱰᱷᱮᱨ ᱠᱷᱚᱱ ᱰᱷᱮᱨ ᱦᱩᱭᱩᱜ ᱠᱟᱱᱟ, ᱟᱨ ᱚᱱᱟ ᱥᱮᱞᱯᱷ ᱯᱷᱟᱱᱰᱮᱰ ᱜᱮ, ᱦᱮᱸ ᱥᱮ? ᱟᱨ ᱟᱵᱚ ᱴᱷᱮᱱ ᱚᱱᱠᱟᱱ ᱤᱱᱰᱟᱥᱴᱨᱤ ᱦᱚᱸ ᱵᱟᱹᱪᱩᱜ ᱟᱹᱱᱤᱡ, ᱚᱱᱟ ᱥᱮᱬᱟ ᱦᱩᱭᱩᱜᱼᱟ, ᱦᱮᱸ ᱥᱮ? ᱟᱨ ᱥᱟᱶᱛᱮ ᱠᱮᱵᱚᱞ ᱯᱷᱤᱞᱢ ᱥᱮᱬᱟ ᱞᱟᱹᱜᱤᱫ ᱫᱚ ᱠᱮᱵᱚᱞ ᱯᱷᱤᱞᱢ ᱢᱮᱠᱟᱨ ᱫᱚ ᱵᱟᱝᱟ, ᱥᱟᱶᱛᱮ ᱡᱟᱦᱟᱸᱭ ᱯᱷᱤᱞᱢ ᱠᱚ ᱟᱹᱠᱷᱨᱤᱧᱟ, ᱩᱱᱠᱩ ᱫᱚ ᱵᱷᱤᱱᱟᱹ ᱦᱚᱲ ᱠᱚ ᱛᱟᱦᱮᱱᱟ᱾ ᱡᱮᱢᱚᱱ ᱯᱟᱹᱭᱠᱟᱹᱨᱤ ᱵᱚᱱ ᱢᱮᱛᱟ ᱠᱚᱣᱟ ᱥᱮ, ᱡᱟᱦᱟᱸᱭ ᱪᱟᱥ ᱠᱮᱜ ᱟᱢ, ᱪᱟᱥ ᱠᱟᱛᱮ ᱢᱤᱫᱴᱟᱝ ᱯᱟᱹᱭᱠᱟᱹᱨᱤᱢ ᱮᱢᱟ ᱫᱮᱭᱟ, ᱩᱱᱤ ᱮᱴᱟᱜ ᱨᱮ ᱟᱹᱠᱷᱨᱤᱧ ᱠᱮᱜᱼᱟᱭ᱾ ᱚᱱᱠᱟᱜᱮ ᱯᱟᱹᱭᱠᱟᱹᱨᱤ ᱵᱮᱱᱟᱣ ᱫᱚᱨᱠᱟᱨ ᱯᱷᱤᱞᱢ ᱨᱮᱦᱚᱸ᱾ ᱡᱩᱫᱤ ᱯᱟᱹᱭᱠᱟᱹᱨᱤ ᱠᱚ ᱦᱤᱡᱩᱜᱼᱟ, ᱡᱟᱦᱟᱸᱭ ᱰᱤᱥᱴᱨᱤᱵᱤᱭᱩᱥᱚᱱ ᱠᱚ ᱵᱚᱱ ᱢᱮᱛᱟᱜᱼᱟ, ᱩᱱᱠᱩ ᱠᱚ ᱦᱤᱡᱩᱜ ᱠᱷᱟᱱ ᱱᱚᱣᱟ ᱯᱷᱤᱞᱢ ᱠᱚᱦᱚᱸ ᱟᱹᱠᱷᱨᱤᱧᱚᱜᱼᱟ᱾ ᱟᱨ ᱡᱩᱫᱤ ᱟᱹᱠᱷᱨᱤᱧᱚᱜᱼᱟ, ᱱᱤᱛᱚᱝ ᱡᱩᱫᱤ ᱯᱟᱞᱮ 10,000 ᱨᱮᱭᱟᱜ ᱯᱷᱤᱞᱢ ᱵᱤᱱ ᱵᱮᱱᱟᱣ ᱟᱠᱟᱫ, ᱟᱜᱽᱞᱮ ᱥᱟᱞ 50,000 ᱨᱮᱭᱟᱜ ᱵᱤᱱ ᱵᱮᱱᱟᱣᱟ, ᱦᱮᱸ ᱥᱮ? ᱡᱩᱫᱽᱵᱷᱳᱨ ᱵᱟᱭ ᱨᱤᱴᱟᱨᱱᱚᱜᱼᱟ, ᱢᱟᱱᱮ ᱠᱨᱤᱴᱤᱥᱟᱭᱤᱡᱽ ᱫᱚ ᱟᱹᱰᱤ ᱟᱥᱟᱱ ᱜᱮᱭᱟ, ᱯᱟᱨ ᱚᱱᱟ ᱵᱮᱱᱟᱣ ᱨᱮ ᱡᱟᱦᱟᱸ ᱠᱩᱨᱩᱢᱩᱴᱩ ᱫᱚᱨᱠᱟᱨᱚᱜᱼᱟ, ᱚᱲᱟᱜ ᱨᱮ ᱮᱜᱮᱨ ᱠᱚ ᱡᱚᱢᱮᱜᱼᱟ, ᱚᱠᱚᱭ ᱱᱮᱭᱟᱜ ᱠᱟᱱᱟ ᱠᱚ, ᱞᱮᱠᱤᱱ ᱮᱱᱨᱮᱦᱚᱸ ᱠᱚ ᱪᱷᱩᱴᱟᱹᱣ ᱠᱟᱱᱟ, ᱦᱮᱸ ᱥᱮ? ᱟᱫᱚ ᱟᱹᱰᱤ ᱨᱚᱠᱚᱢ ᱡᱤᱱᱤᱥ ᱢᱮᱱᱟᱜᱼᱟ, ᱢᱟᱱᱮ ᱪᱮᱥᱴᱟ ᱢᱮᱱᱟᱜᱼᱟ᱾ ᱟᱨ ᱚᱱᱟ ᱠᱷᱚᱱ ᱡᱩᱫᱤ ᱢᱮᱱᱟᱞᱤᱧ ᱠᱤ 10ᱴᱤ ᱡᱩᱫᱤ ᱠᱷᱟᱨᱟᱯ ᱯᱷᱤᱞᱢ ᱵᱚᱱ ᱵᱮᱱᱟᱣᱮᱜᱼᱟ, ᱚᱱᱟ 10ᱴᱤ ᱨᱮ ᱯᱟᱞᱮ ᱵᱟᱨᱭᱟ ᱯᱮᱭᱟ ᱜᱟᱱ ᱫᱚ ᱵᱷᱟᱹᱜᱤ ᱩᱰᱩᱠᱚᱜ ᱜᱮᱭᱟ ᱱᱟᱦᱟᱜ᱾ ᱪᱮᱫ ᱠᱚ ᱮᱴᱠᱮᱴᱚᱬᱮ ᱵᱤᱱ ᱧᱮᱞᱮᱫᱼᱟ? ᱮᱴᱟᱜ ᱞᱮᱝᱜᱩᱭᱮᱡᱽ ᱨᱮᱭᱟᱜ ᱯᱷᱤᱞᱢ ᱠᱚ ᱛᱮᱦᱮᱧ ᱟᱹᱰᱤ ᱱᱟᱯᱟᱭ ᱱᱟᱯᱟᱭ ᱠᱚ ᱵᱮᱱᱟᱣᱮᱫᱼᱟ᱾ ᱚᱱᱟ ᱛᱩᱞᱚᱱᱟ ᱨᱮ ᱟᱹᱵᱤᱱ ᱜᱮᱵᱤᱱ ᱞᱟᱹᱭ ᱠᱮᱫ 20-22 ᱵᱚᱨᱥᱚ ᱟᱵᱚ ᱥᱟᱱᱛᱟᱲ ᱞᱮᱝᱜᱩᱭᱮᱡᱽ ᱨᱮᱭᱟᱜ ᱯᱷᱤᱞᱢ ᱪᱟᱹᱞᱩ ᱟᱠᱟᱱᱟ, ᱚᱱᱟ ᱛᱩᱞᱚᱱᱟ ᱨᱮ ᱟᱵᱚ ᱵᱟᱠᱚ ᱨᱟᱠᱟᱵ ᱫᱟᱲᱮᱭᱟᱜ ᱠᱟᱱᱟ, ᱪᱮᱫ ᱠᱚ ᱮᱴᱠᱮᱴᱚᱬᱮ ᱵᱤᱱ ᱧᱟᱢᱮᱫᱼᱟ? ᱟᱪᱪᱷᱟ, ᱢᱤᱫᱴᱟᱝ ᱠᱟᱛᱷᱟ ᱞᱤᱧ ᱠᱩᱞᱤ ᱵᱤᱱᱟ, ᱛᱮᱦᱮᱧ ᱡᱟᱦᱟᱸ ᱱᱚᱣᱟ ᱯᱷᱮᱥᱴᱤᱵᱷᱮᱞ ᱨᱮᱵᱤᱱ ᱦᱮᱡ ᱟᱠᱟᱱᱟ, ᱡᱩᱫᱤ ᱱᱚᱣᱟ ᱯᱷᱮᱥᱴᱤᱵᱷᱮᱞ ᱨᱮ ᱡᱩᱫᱤ ᱴᱤᱠᱤᱴ ᱞᱤᱧ ᱫᱚᱦᱚ ᱠᱮᱭᱟ 150 ᱴᱟᱠᱟ ᱧᱮᱞ ᱞᱟᱹᱜᱤᱫ, ᱪᱮᱫ ᱟᱹᱵᱤᱱ ᱱᱚᱣᱟ ᱯᱷᱤᱞᱢ ᱵᱤᱱ ᱧᱮᱞ ᱠᱮᱭᱟ? ᱛᱚ ᱵᱟᱨ ᱯᱟᱥᱴᱟ ᱯᱨᱚᱥᱮᱥ ᱠᱟᱱᱟ ᱜᱚᱢᱠᱮ, ᱠᱤ ᱱᱚᱣᱟ ᱫᱚ ᱯᱷᱤᱞᱢ ᱢᱮᱠᱟᱨᱟᱜ ᱨᱮᱥᱯᱚᱱᱥᱤᱵᱤᱞᱤᱴᱤ ᱦᱚᱸ ᱵᱟᱝ ᱠᱟᱱᱟ᱾ ᱠᱤ ᱡᱩᱫᱤ ᱯᱷᱤᱞᱢ ᱡᱟᱦᱟᱸᱭ ᱵᱮᱱᱟᱣᱮᱫᱼᱟ, ᱦᱚᱲ ᱧᱮᱧᱮᱞ ᱜᱮ ᱵᱟᱠᱚ ᱦᱤᱡᱩᱜᱼᱟ, ᱮᱱᱠᱷᱟᱱ ᱢᱟ ᱡᱟᱦᱟᱸᱭ ᱯᱩᱭᱥᱟᱹᱭ ᱞᱟᱜᱟᱣ ᱠᱟᱜ ᱩᱱᱤ ᱢᱟᱭ ᱴᱷᱟᱯ ᱮᱱᱟ, ᱦᱮᱸ ᱥᱮ? ᱫᱚᱦᱲᱟ ᱪᱤᱠᱟᱹᱭ ᱵᱮᱱᱟᱣᱟ ᱩᱱᱤ ᱦᱚᱲ ᱯᱷᱤᱞᱢ? ᱮᱱᱠᱷᱟᱱ ᱡᱮᱢᱚᱱ ᱠᱨᱤᱴᱤᱥᱟᱭᱤᱡᱽ ᱴᱷᱤᱠ ᱜᱮᱭᱟ ᱠᱤ ᱠᱨᱤᱴᱤᱥᱟᱭᱤᱡᱽ ᱮᱫ ᱠᱚᱣᱟ ᱵᱚᱱ, ᱱᱚᱣᱟ ᱠᱷᱟᱨᱟᱯ ᱟᱠᱟᱭ, ᱞᱮᱠᱤᱱ ᱠᱨᱤᱴᱤᱥᱟᱭᱤᱡᱽ ᱨᱮᱭᱟᱜ ᱦᱚᱠ ᱛᱚᱵᱮ ᱵᱚᱱ ᱫᱚᱦᱚᱭᱟ ᱠᱤ ᱩᱱᱟᱹᱜ ᱦᱚᱲ ᱯᱷᱤᱞᱢ ᱧᱮᱞ ᱵᱚᱱ ᱪᱟᱞᱟᱜ ᱠᱟᱱᱛᱮ ᱵᱟᱵᱚᱱ ᱪᱟᱞᱟᱜ ᱠᱟᱱᱟ᱾ ᱟᱪᱪᱷᱟ, ᱱᱚᱝᱠᱟ ᱞᱮᱠᱷᱟᱱ ᱵᱚ ᱦᱚᱞ ᱛᱮ ᱵᱟᱠᱚ ᱦᱤᱡᱩᱜ ᱠᱟᱱᱟ ᱦᱚᱲ᱾ ᱡᱟᱛᱨᱟ ᱪᱮᱫ ᱞᱮᱠᱟ ᱯᱟᱛᱟ ᱠᱚᱨᱮ, ᱥᱯᱳᱨᱴᱥ ᱠᱚᱨᱮ, ᱮᱢᱟᱱ ᱠᱚᱨᱮ ᱥᱮᱴᱮᱨᱚᱜ ᱠᱟᱱᱟ, ᱚᱱᱠᱟ ᱯᱷᱤᱞᱢ ᱵᱚ ᱥᱮᱴᱮᱨ ᱟᱠᱚ ᱠᱷᱟᱱ ᱚᱱᱠᱟ ᱧᱮᱞ ᱫᱟᱲᱮᱭᱟᱜᱼᱟ ᱠᱚ? ᱧᱮᱞ ᱫᱟᱲᱮᱭᱟᱜᱼᱟ ᱠᱚ, ᱞᱮᱠᱤᱱ ᱚᱱᱟ ᱨᱮᱦᱚᱸ ᱠᱷᱚᱨᱪᱟ ᱢᱮᱱᱟᱜᱼᱟ᱾ ᱡᱮᱢᱚᱱ ᱡᱩᱫᱤ ᱮᱠᱡᱟᱢᱯᱚᱞ ᱵᱤᱱ ᱮᱢᱟ ᱞᱤᱧᱟ ᱠᱤ ᱡᱮᱢᱚᱱ ᱟᱹᱵᱤᱱ ᱥᱟᱣᱩᱛᱷ ᱨᱮᱭᱟᱜ ᱵᱤᱱ ᱢᱮᱱᱮᱜᱼᱟ, ᱵᱟᱝ ᱵᱚᱢᱵᱮ ᱤᱱᱰᱟᱥᱴᱨᱤᱡᱽ ᱨᱮᱭᱟᱜ ᱵᱤᱱ ᱢᱮᱱᱮᱜᱼᱟ, ᱟᱹᱰᱤ ᱯᱨᱤᱵᱷᱤᱞᱮᱡᱽ ᱦᱚᱲ ᱢᱮᱱᱟᱜ ᱠᱚᱣᱟ ᱡᱟᱦᱟᱸᱭ ᱠᱚ ᱯᱷᱤᱞᱢ ᱠᱚ ᱵᱮᱱᱟᱣᱮᱜᱼᱟ᱾ ᱢᱚᱛᱞᱚᱵ ᱟᱵᱚ ᱞᱮᱠᱟᱱ ᱦᱩᱰᱤᱧ ᱦᱚᱲ ᱫᱚ ᱵᱟᱝ ᱠᱟᱱᱟ ᱠᱚ, ᱚᱞᱨᱮᱰᱤ ᱴᱟᱠᱟ ᱯᱩᱭᱥᱟᱹ ᱣᱟᱞᱟ ᱦᱚᱲ ᱠᱟᱱᱟ ᱠᱚ, ᱦᱮᱸ ᱥᱮ? ᱮᱱᱠᱷᱟᱱ ᱟᱫᱚ ᱡᱩᱫᱤ ᱮᱠᱡᱟᱢᱯᱚᱞ ᱨᱮᱭᱟᱜ ᱤᱧ ᱢᱮᱱᱮᱜᱼᱟ ᱠᱤ ᱢᱤᱫᱴᱟᱝ ᱢᱚᱣᱡᱟ ᱨᱮ ᱠᱨᱟᱣᱩᱰ ᱯᱷᱟᱱᱰᱤᱝ ᱮᱜᱼᱟ ᱵᱤᱱ, ᱠᱨᱟᱣᱩᱰ ᱯᱷᱟᱱᱰ ᱞᱟᱹᱜᱤᱫ 100 ᱴᱟᱠᱟ ᱠᱟᱛᱮ ᱦᱚᱸ ᱵᱟᱠᱚ ᱮᱢᱚᱜᱼᱟ ᱦᱚᱲ, ᱦᱮᱸ ᱥᱮ? ᱯᱟᱨ ᱵᱟᱵᱚᱱ ᱠᱩᱥᱤᱭᱟᱜ ᱠᱟᱱᱟ ᱯᱷᱤᱞᱢ, ᱛᱚ ᱵᱮᱱᱟᱣ ᱦᱚᱸ ᱥᱟᱱᱟ ᱵᱚᱱᱟ ᱵᱟᱦᱩᱵᱚᱞᱤ ᱞᱮᱠᱟᱱ ᱯᱷᱤᱞᱢ, ᱦᱮᱸ ᱥᱮ? ᱚᱱᱟ ᱠᱷᱚᱱ ᱥᱮᱬᱟ ᱯᱷᱤᱞᱢ ᱵᱮᱱᱟᱣ ᱥᱟᱱᱟ ᱵᱚᱱᱟ, ᱞᱮᱠᱤᱱ ᱵᱮᱱᱟᱣ ᱞᱟᱹᱜᱤᱫ ᱵᱟᱡᱮᱴ ᱛᱤᱱᱟᱹᱜ ᱢᱮᱱᱟᱜᱼᱟ? 5 ᱞᱟᱠᱷ, ᱦᱮᱸ ᱥᱮ? ᱟᱨ ᱱᱚᱣᱟ ᱫᱚ ᱫᱤᱠᱠᱟᱛ ᱪᱤᱠᱟᱹᱜ ᱠᱟᱱᱟ ᱥᱮ ᱠᱤ ᱯᱷᱤᱞᱢ ᱫᱚ ᱠᱮᱵᱚᱞ ᱟᱨᱴ ᱥᱩᱢᱩᱝ ᱫᱚ ᱵᱟᱝ ᱠᱟᱱᱟ, ᱵᱤᱡᱽᱱᱮᱥ ᱦᱚᱸ ᱠᱟᱱᱟ᱾ ᱟᱨ ᱡᱟᱦᱟᱸ ᱛᱤᱱᱟᱹᱜ ᱵᱟᱦᱨᱮ ᱨᱮᱭᱟᱜ ᱯᱷᱤᱞᱢ ᱵᱚᱱ ᱧᱮᱞᱮᱫᱼᱟ, ᱚᱱᱟ ᱫᱚ ᱵᱤᱡᱽᱱᱮᱥ ᱠᱟᱱᱟ, ᱯᱨᱚᱯᱟᱨ ᱯᱮᱠᱮᱡᱤᱝ ᱠᱟᱱᱟ, ᱟᱹᱠᱷᱨᱤᱧᱚᱜᱼᱟ᱾ ᱩᱱᱠᱩ ᱯᱷᱤᱞᱢ ᱫᱚ ᱯᱷᱤᱞᱢ ᱞᱮᱠᱟ ᱛᱷᱚᱲᱤ ᱠᱚ ᱠᱚᱱᱥᱤᱰᱟᱨᱟ, ᱯᱨᱚᱰᱟᱠᱴ ᱠᱟᱱ ᱛᱟᱠᱚᱣᱟ᱾ ᱛᱚ ᱡᱟᱦᱟᱸ ᱦᱤᱞᱳᱜ ᱯᱨᱚᱰᱟᱠᱴ ᱞᱮᱠᱟ ᱵᱚᱱ ᱧᱮᱞᱟ ᱠᱤ ᱪᱟᱥ ᱟᱠᱟᱫᱟᱹᱧ, ᱱᱤᱛᱚᱝ ᱤᱧ ᱪᱤᱠᱟᱹᱧ ᱟᱹᱠᱷᱨᱤᱧᱟ, ᱟᱹᱠᱷᱨᱤᱧ ᱞᱟᱹᱜᱤᱫ ᱮᱠ ᱛᱚ ᱦᱚᱲ ᱠᱚ ᱛᱟᱦᱮᱱᱟ, ᱟᱨ ᱵᱟᱠᱷᱟᱱ ᱟᱢ ᱩᱱᱟᱹᱜ ᱠᱮᱯᱟᱥᱤᱴᱤ ᱫᱚᱦᱚᱭ ᱢᱮ ᱠᱤ ᱟᱢ ᱚᱱᱟ ᱯᱟᱛᱟ ᱨᱮ ᱤᱫᱤ ᱠᱟᱛᱮ ᱦᱚᱲᱮᱢ ᱫᱮᱠᱷᱟᱣ ᱫᱟᱲᱮᱭᱟᱠᱚᱣᱟ, ᱚᱱᱟ ᱨᱮᱦᱚᱸ ᱛᱚ ᱠᱷᱚᱨᱪᱟ ᱢᱟ ᱞᱟᱜᱟᱜ ᱜᱮᱭᱟ᱾ ᱟᱪᱪᱷᱟ, ᱱᱚᱰᱮ ᱧᱮᱞᱚᱜᱚᱜ ᱠᱟᱱᱟ ᱥᱚᱨᱠᱟᱨ ᱯᱟᱦᱴᱟ ᱠᱷᱚᱱ ᱜᱚᱲᱚ ᱥᱚᱯᱚᱦᱚᱫ ᱠᱚ ᱮᱢᱟ ᱠᱟᱱᱟ᱾ ᱟᱯᱮ ᱡᱷᱟᱲᱠᱷᱚᱸᱰ ᱨᱮᱫᱚ ᱥᱚᱨᱠᱟᱨ ᱯᱟᱦᱴᱟ ᱠᱷᱚᱱ ᱠᱤᱪᱷᱤ ᱜᱚᱲᱚ ᱥᱚᱯᱚᱦᱚᱫ ᱧᱟᱢᱚᱜ ᱠᱟᱱᱟ, ᱚᱱᱟ ᱛᱩᱞᱚᱱᱟ ᱨᱮ ᱩᱲᱤᱥᱥᱟ ᱪᱮ ᱵᱟᱝᱜᱟᱞ ᱨᱮ ᱚᱱᱠᱟ ᱵᱟᱝ ᱧᱮᱞᱚᱜ ᱠᱟᱱᱟ᱾ ᱥᱚᱨᱠᱟᱨᱟᱜ ᱜᱚᱲᱚ ᱥᱚᱯᱚᱦᱚᱫ ᱴᱷᱤᱠ ᱴᱷᱟᱠ ᱡᱩᱫᱤ ᱦᱤᱡᱩᱜ ᱠᱷᱟᱱ ᱠᱤᱪᱷᱤ ᱟᱨᱦᱚᱸ ᱢᱟᱲᱟᱝ ᱥᱮᱫ ᱞᱟᱦᱟᱜᱼᱟ᱾ ᱜᱚᱲᱚ ᱥᱚᱦᱚᱫ ᱞᱟᱹᱜᱤᱫ ᱫᱚ ᱪᱷᱩᱴᱟᱹᱣ ᱦᱩᱭᱩᱜᱼᱟ ᱜᱚᱢᱠᱮ᱾ ᱢᱚᱛᱞᱚᱵ ᱡᱮᱢᱚᱱ ᱮᱡᱩᱠᱮᱥᱚᱱ ᱞᱟᱹᱜᱤᱫ ᱥᱚᱨᱠᱟᱨ ᱢᱟ ᱵᱟᱭ ᱦᱤᱡᱩᱜ ᱠᱟᱱᱟ ᱟᱵᱚ ᱴᱷᱮᱱ ᱢᱟ᱾ ᱮᱡᱩᱠᱮᱥᱚᱱ ᱟᱵᱚ ᱫᱚᱨᱠᱟᱨ, ᱮᱱᱠᱷᱟᱱ ᱢᱟ ᱟᱵᱚ ᱥᱚᱨᱠᱟᱨ ᱴᱷᱮᱱ ᱪᱟᱞᱟᱣ ᱦᱩᱭᱩᱜᱼᱟ, ᱦᱮᱸ ᱥᱮ? ᱚᱱᱠᱟᱜᱮ ᱯᱷᱤᱞᱢ ᱞᱟᱹᱜᱤᱫ ᱦᱚᱸ ᱚᱱᱠᱟ ᱫᱚ ᱜᱚᱲᱚ ᱥᱚᱦᱚᱫ ᱣᱟᱞᱟ ᱯᱟᱨᱴ ᱫᱚ ᱠᱤᱪᱷᱩ ᱜᱟᱱ ᱢᱮᱱᱟᱜᱼᱟ, ᱞᱮᱠᱤᱱ ᱟᱵᱚ ᱴᱷᱮᱱ ᱵᱟᱭ ᱥᱮᱴᱮᱨᱚᱜ ᱠᱟᱱᱟ᱾ ᱪᱮᱫᱟᱜ ᱵᱟᱭ ᱥᱮᱴᱮᱨᱚᱜ ᱠᱟᱱᱟ? ᱪᱤᱠᱟᱹᱛᱮ ᱟᱵᱚ ᱵᱟᱵᱚᱱ ᱵᱟᱲᱟᱭᱟ? ᱚᱱᱟ ᱤᱱᱯᱷᱚᱨᱢᱮᱥᱚᱱ ᱜᱮᱫᱟᱨ ᱞᱟᱹᱜᱤᱫ ᱪᱟᱞᱟᱣ ᱦᱩᱭᱩᱜᱼᱟ, ᱡᱟᱨᱣᱟ ᱦᱩᱭᱩᱜᱼᱟ᱾ ᱟᱨ ᱡᱚᱛᱚ ᱠᱷᱚᱱ ᱢᱟᱲᱟᱝ ᱠᱟᱛᱷᱟ ᱞᱤᱧ ᱢᱮᱱᱟ ᱠᱤ ᱡᱟᱦᱟᱸ ᱛᱤᱱᱟᱹᱜ ᱜᱮ ᱱᱤᱛᱚᱝ ᱯᱨᱚᱰᱟᱠᱴ ᱵᱚᱱ ᱵᱮᱱᱟᱣᱮᱫᱼᱟ ᱥᱮ, ᱥᱮᱱᱥᱟᱨ ᱟᱹᱰᱤ ᱰᱷᱮᱨ ᱜᱮ ᱫᱚᱨᱠᱟᱨ᱾ ᱡᱮᱢᱚᱱ ᱦᱚᱲᱟᱜ ᱟᱫᱷᱟᱨ ᱠᱟᱨᱰ ᱵᱮᱱᱟᱜ ᱠᱟᱱᱟ, ᱚᱱᱠᱟᱜᱮ ᱯᱷᱤᱞᱢ ᱨᱮᱭᱟᱜ ᱟᱫᱷᱟᱨ ᱠᱟᱨᱰ ᱞᱮᱠᱟᱱᱟᱜ ᱠᱟᱱᱟ ᱠᱤ ᱥᱚᱨᱠᱟᱨᱟᱜ ᱠᱷᱟᱛᱟ ᱨᱮ ᱪᱟᱞᱟᱜᱼᱟ ᱠᱤ ᱟᱯᱮ ᱯᱷᱤᱞᱢ ᱯᱮ ᱵᱮᱱᱟᱣ ᱟᱠᱟᱫᱼᱟ᱾ ᱱᱤᱛᱚᱝ ᱡᱩᱫᱤ ᱤᱱᱰᱤᱭᱟ ᱥᱮᱱᱥᱟᱨ ᱨᱮᱵᱤᱱ ᱪᱟᱞᱟᱜᱼᱟ, ᱯᱟᱞᱮᱫ ᱟᱵᱚ ᱥᱟᱱᱛᱟᱲᱤ ᱯᱷᱤᱞᱢ ᱫᱚ ᱥᱟᱛᱴᱤ ᱟᱴᱴᱤ ᱠᱷᱚᱱ ᱡᱟᱹᱥᱛᱤ ᱵᱟᱹᱪᱩᱜ ᱟᱹᱱᱤᱡ ᱡᱟᱦᱟᱸ ᱥᱮᱱᱥᱟᱨ ᱟᱠᱟᱱᱟ᱾ ᱠᱷᱟᱱ ᱥᱚᱨᱠᱟᱨ ᱪᱮᱫ ᱞᱮᱠᱟᱛᱮ ᱜᱚᱲᱚ ᱟᱹᱵᱤᱱᱟᱭ ᱠᱤ ᱟᱹᱵᱤᱱ ᱛᱷᱤᱭᱮᱴᱟᱨ ᱞᱤᱧ ᱮᱢᱟ ᱵᱤᱱᱟ, ᱚᱠᱟ ᱵᱮᱥ ᱛᱮ ᱛᱷᱤᱭᱮᱴᱟᱨ ᱵᱤᱱ ᱠᱚᱭᱮᱭᱟ? ᱢᱟᱱᱮ ᱵᱟᱦᱨᱮ ᱨᱮᱭᱟᱜ ᱡᱮᱢᱚᱱ ᱢᱟᱞᱭᱟᱞᱚᱢ ᱯᱷᱤᱞᱢ ᱠᱚ ᱛᱷᱤᱭᱮᱴᱟᱨ ᱨᱮ ᱪᱟᱞᱟᱜ ᱠᱟᱱᱟ, ᱪᱤᱠᱟᱹᱛᱮ ᱥᱮᱱᱥᱟᱨ ᱮᱜᱼᱟ ᱠᱚ, ᱯᱩᱭᱥᱟᱹ ᱩᱱᱟᱹᱜ ᱠᱚ ᱤᱱᱵᱷᱮᱥᱴ ᱮᱜᱼᱟ᱾ ᱟᱨ ᱡᱩᱫᱤ ᱟᱪᱪᱷᱟ, ᱟᱵᱚᱨᱮᱱ ᱯᱨᱚᱰᱭᱩᱥᱚᱨ ᱠᱚ ᱵᱟᱝ ᱥᱮᱱᱥᱚᱨ ᱨᱮᱭᱟᱜ ᱪᱮᱫ ᱠᱚ ᱟᱹᱵᱤᱱ ᱨᱤᱡᱮᱱ ᱵᱤᱱ ᱧᱮᱞ ᱧᱟᱢ ᱟᱠᱟᱫ ᱚᱱᱠᱟ? ᱢᱤᱫᱴᱮᱱ ᱠᱟᱛᱷᱟ ᱞᱟᱹᱭᱟ, ᱟᱵᱚ ᱴᱷᱮᱱ ᱡᱟᱦᱟᱸ, ᱚᱱᱟ ᱞᱟᱹᱜᱤᱫ ᱠᱤᱪᱷᱩ ᱠᱷᱚᱱ ᱢᱟᱲᱟᱝ ᱦᱚᱸᱞᱤᱧ ᱢᱮᱱ ᱛᱟᱦᱮᱸ, ᱯᱟᱲᱦᱟᱣ ᱟᱹᱰᱤ ᱡᱳᱨ ᱫᱚᱨᱠᱟᱨ᱾ ᱡᱟᱦᱟᱸ ᱯᱨᱚᱰᱭᱩᱥᱟᱨ ᱵᱚᱱ ᱢᱮᱱᱟ ᱥᱮ, ᱯᱨᱚᱰᱭᱩᱥᱟᱨ ᱫᱚ ᱯᱩᱭᱥᱟᱹ ᱫᱚ ᱵᱟᱭ ᱞᱟᱜᱟᱣᱟ᱾ ᱯᱨᱚᱰᱭᱩᱥᱟᱨ ᱫᱚ ᱯᱨᱚᱰᱭᱩᱥᱟᱭ, ᱰᱟᱭᱨᱮᱠᱴᱚᱨ ᱪᱮᱛᱟᱱ ᱨᱮ ᱛᱟᱦᱮᱱᱟᱭ ᱠᱤ ᱚᱠᱟᱨᱮ ᱛᱤᱱᱟᱹᱜ ᱠᱷᱚᱨᱪᱟᱜᱼᱟ, ᱚᱠᱚᱭ ᱮᱠᱴᱚᱨ ᱮ ᱦᱤᱡᱩᱜᱼᱟ, ᱦᱮᱸ ᱥᱮ, ᱪᱮᱫ ᱞᱮᱠᱟ ᱢᱮᱱᱮᱡᱽᱢᱮᱱᱴ ᱪᱟᱞᱟᱜᱼᱟ, ᱩᱱᱤ ᱠᱟᱱᱟᱭ ᱯᱨᱚᱰᱭᱩᱥᱟᱨ᱾ ᱩᱱᱤᱭᱟᱜ ᱯᱩᱭᱥᱟᱹ ᱫᱚ ᱵᱟᱭ ᱞᱟᱜᱟᱜᱼᱟ᱾ ᱡᱟᱦᱟᱸᱭ ᱯᱩᱭᱥᱟᱹ ᱠᱚ ᱞᱟᱜᱟᱣᱟ ᱩᱱᱠᱩ ᱫᱚ ᱯᱷᱟᱭᱱᱟᱱᱥᱟᱨ ᱠᱚ ᱛᱟᱦᱮᱱᱟ᱾ ᱡᱟᱦᱟᱸ ᱴᱟᱨᱢ ᱟᱵᱚ ᱯᱨᱚᱰᱭᱩᱥᱟᱨ ᱵᱚᱱ ᱢᱮᱱᱟ ᱥᱮ ᱥᱟᱱᱛᱟᱲ ᱤᱱᱰᱟᱥᱴᱨᱤ, ᱯᱨᱚᱰᱭᱩᱥᱟᱨ ᱫᱚ ᱯᱩᱭᱥᱟᱹ ᱛᱤᱥ ᱦᱚᱸ ᱵᱟᱭ ᱞᱟᱜᱟᱣᱟ, ᱯᱷᱟᱭᱱᱟᱱᱥᱟᱨ ᱠᱚ ᱞᱟᱜᱟᱣᱟ᱾ ᱡᱮᱢᱚᱱ ᱵᱤᱡᱽᱱᱮᱥ ᱵᱚᱱ ᱧᱮᱞᱟ ᱠᱤ ᱤᱱᱵᱷᱮᱥᱴᱚᱨ ᱠᱚ ᱛᱟᱦᱮᱱᱟ, ᱚᱱᱠᱟᱜᱮ ᱤᱱᱵᱷᱮᱥᱴᱚᱨ ᱯᱩᱭᱥᱟᱹᱭ ᱞᱟᱜᱟᱣᱟ, ᱵᱤᱡᱽᱱᱮᱥᱢᱮᱱ ᱵᱤᱡᱽᱱᱮᱥ ᱮ ᱠᱚᱨᱟᱣᱟ᱾ ᱴᱟᱨᱢ ᱜᱮ ᱜᱟᱞᱟᱛ ᱮ, ᱪᱤᱠᱟᱹᱛᱮ ᱚᱞ ᱯᱟᱲᱦᱟᱣ ᱵᱟᱵᱚᱱ ᱚᱞ ᱯᱟᱲᱦᱟᱣ ᱟᱠᱟᱱᱟ ᱚᱱᱟ ᱯᱷᱤᱞᱰ ᱨᱮ᱾ ᱟᱨ ᱮᱭᱥᱮ ᱵᱟᱝ ᱠᱟᱱᱟ ᱠᱤ ᱡᱮᱢᱚᱱ ᱟᱹᱞᱤᱧ ᱯᱷᱤᱞᱢ ᱥᱠᱩᱞ ᱨᱮ ᱢᱮᱱᱟᱜ ᱞᱤᱧ ᱛᱮᱞᱤᱧ ᱢᱮᱱᱮᱫᱼᱟ ᱯᱟᱞᱮᱫ ᱱᱚᱣᱟ ᱠᱟᱛᱷᱟ, ᱞᱮᱠᱤᱱ ᱱᱤᱛᱚᱝ ᱩᱱᱟᱹᱜ ᱟᱥᱟᱱ ᱟᱠᱟᱱᱟ ᱠᱤ ᱟᱢ ᱤᱭᱩᱴᱤᱭᱩᱵᱽ ᱨᱮ ᱵᱟᱝ ᱩᱱᱟᱹᱜ ᱰᱷᱮᱨ ᱠᱤᱛᱟᱹᱵ ᱥᱳᱨᱥ ᱢᱮᱱᱟᱜᱼᱟ, ᱡᱟᱦᱟᱸ ᱠᱷᱚᱱ ᱜᱮᱢ ᱯᱟᱲᱦᱟᱣ ᱫᱟᱲᱮᱭᱟᱜᱼᱟ᱾ ᱯᱷᱤᱞᱢ ᱵᱮᱱᱟᱣ ᱞᱟᱹᱜᱤᱫ ᱰᱤᱜᱽᱨᱤ ᱵᱟᱭ ᱫᱚᱨᱠᱟᱨᱚᱜᱼᱟ᱾ ᱡᱟᱦᱟᱸ ᱛᱤᱱᱟᱹᱜ ᱜᱮ ᱢᱟᱨᱟᱝ ᱵᱤᱡᱽᱱᱮᱥᱢᱮᱱ ᱢᱮᱱᱟᱜ ᱠᱚᱣᱟ, 10 ᱠᱞᱟᱥ ᱠᱷᱚᱱ ᱡᱟᱹᱥᱛᱤ ᱵᱟᱠᱚ ᱯᱟᱲᱦᱟᱣ ᱟᱠᱟᱱᱟ, ᱦᱮᱸ ᱥᱮ? ᱛᱚ ᱱᱚᱝᱠᱟᱱ ᱵᱤᱫᱷᱟ ᱨᱮᱫᱚ ᱯᱟᱲᱦᱟᱣ ᱛᱤᱱᱟᱹᱜ ᱤᱢᱯᱚᱨᱴᱮᱱᱴᱟ ᱵᱟᱭ ᱢᱮᱴᱟᱨ, ᱞᱮᱠᱤᱱ ᱟᱹᱵᱤᱱᱟᱜ ᱱᱚᱞᱮᱡᱽ ᱫᱚᱨᱠᱟᱨ ᱚᱱᱟ ᱯᱷᱤᱞᱰ ᱨᱮ᱾ ᱟᱜᱟᱢ ᱫᱤᱱ ᱨᱮ ᱞᱟᱦᱟᱜᱼᱟ ᱟᱵᱚᱣᱟᱜ ᱤᱱᱰᱟᱥᱴᱨᱤ, ᱮᱴᱟᱜ ᱠᱚ ᱥᱟᱞᱟᱜ ᱵᱚ ᱛᱩᱞᱩᱡᱚᱜᱼᱟ? ᱮᱴᱟᱜ ᱦᱚᱲ ᱥᱟᱶ ᱨᱮᱭᱟᱜ ᱛᱩᱞᱩᱡ ᱨᱮᱭᱟᱜ ᱩᱭᱦᱟᱹᱨ ᱫᱚ ᱵᱟᱝ ᱫᱚᱨᱠᱟᱨ ᱠᱟᱱᱟ, ᱠᱤ ᱚᱱᱟ ᱛᱩᱞᱩᱡ ᱤᱫᱤ ᱛᱮᱜᱮ ᱵᱚᱱ ᱛᱟᱭᱱᱚᱢ ᱵᱚᱱ ᱵᱩᱡᱷᱟᱹᱣᱟ ᱟᱵᱚ, ᱠᱤ ᱡᱟᱦᱟᱸ ᱟᱵᱚᱣᱟᱜ ᱡᱟᱨᱱᱤ ᱠᱟᱱᱟ, ᱟᱵᱚ ᱪᱷᱩᱴᱟᱹᱣ ᱠᱚᱜ ᱢᱟᱵᱚᱱ᱾ ᱤᱧ ᱫᱚ ᱠᱤᱨᱚᱱ ᱢᱟᱹᱡᱷᱤ, ᱡᱟᱢᱥᱮᱫᱽᱯᱩᱨ ᱨᱤᱧ ᱛᱟᱦᱮᱱᱟ ᱟᱨ ᱱᱤᱛᱚᱜ ᱢᱟᱥ ᱠᱚᱢᱤᱭᱩᱱᱤᱠᱮᱥᱚᱱ ᱤᱧ ᱯᱟᱲᱦᱟᱜ ᱠᱟᱱᱟ ᱱᱟᱦᱟᱜ, ᱠᱟᱨᱤᱢ ᱥᱤᱴᱤ ᱠᱚᱞᱮᱡᱽ, ᱡᱟᱢᱥᱮᱫᱽᱯᱩᱨ ᱠᱷᱚᱱᱟᱜ ᱜᱮ᱾ ᱟᱨ ᱤᱧ ᱯᱷᱤᱞᱢ ᱢᱮᱠᱟᱨ ᱠᱟᱹᱱᱟᱹᱧ, ᱤᱧ ᱯᱷᱤᱞᱢ ᱤᱧ ᱵᱮᱱᱟᱣᱮᱫᱼᱟ ᱱᱟᱦᱟᱜ᱾ ᱟᱨ ᱱᱤᱛᱚᱜ ᱫᱷᱟᱹᱨᱤᱡ ᱪᱮᱫ ᱤᱧ ᱧᱮᱞᱮᱫᱼᱟ ᱠᱤ ᱱᱚᱝᱠᱟ ᱢᱟ ᱟᱞᱮ ᱤᱱᱰᱤᱵᱷᱤᱡᱩᱣᱟᱞ ᱵᱮᱥᱤᱥ ᱨᱮ ᱯᱷᱤᱞᱢ ᱵᱚᱱ ᱵᱮᱱᱟᱣᱮᱫ ᱜᱮᱭᱟ ᱱᱟᱦᱟᱜ ᱟᱯᱱᱟ ᱟᱯᱱᱤ ᱡᱟᱭᱜᱟ ᱨᱮ, ᱯᱟᱨ ᱚᱱᱟ ᱯᱷᱤᱞᱢ ᱠᱷᱟᱹᱞᱤ ᱤᱭᱩᱴᱤᱭᱩᱵᱽ ᱫᱷᱟᱹᱨᱤᱡ ᱜᱮ ᱥᱤᱢᱤᱛ ᱛᱟᱦᱮᱱ ᱠᱟᱱᱟ᱾ ᱯᱟᱨ ᱚᱱᱟ ᱪᱮᱫ ᱞᱮᱠᱟ ᱵᱟᱲᱟ ᱯᱞᱟᱴᱯᱷᱚᱨᱢ ᱨᱮᱵᱚᱱ ᱤᱫᱤᱭᱟ, ᱦᱮᱸ ᱥᱮ, ᱚᱱᱟ ᱞᱟᱹᱜᱤᱫ ᱛᱮ ᱱᱚᱝᱠᱟ ᱪᱮᱫ ᱞᱮᱠᱟ ᱵᱮᱥ ᱯᱮ ᱧᱮᱞᱮᱜᱼᱟ, ᱮᱠ ᱟᱹᱰᱤ ᱵᱮᱥ ᱯᱞᱟᱴᱯᱷᱚᱨᱢ ᱮ ᱮᱢᱮᱜᱼᱟ, ᱚᱠᱟᱨᱮ ᱟᱢᱟᱜ ᱱᱮᱥᱱᱟᱞ ᱦᱚᱸ ᱵᱟᱝ, ᱤᱱᱴᱟᱨᱱᱮᱥᱱᱟᱞ ᱠᱷᱚᱱᱟᱜ ᱯᱷᱤᱞᱢ ᱠᱚ ᱥᱮᱴᱮᱨᱚᱜ ᱠᱟᱱᱟ᱾ ᱟᱨ ᱚᱸᱰᱮ ᱟᱞᱮ ᱧᱮᱞ ᱫᱟᱲᱮᱭᱟᱜ ᱠᱟᱱᱟᱞᱮ ᱠᱤ ᱪᱮᱫ ᱞᱮᱠᱟ ᱪᱮᱫ ᱞᱮᱠᱟ ᱦᱚᱲ ᱠᱚ ᱵᱮᱱᱟᱣᱮᱫᱼᱟ ᱯᱷᱤᱞᱢ, ᱟᱨ ᱟᱵᱚ ᱛᱤᱱᱟᱹᱜ ᱵᱮᱥ ᱵᱚᱱ ᱟᱨ ᱵᱚᱱ ᱠᱚᱨᱟᱣ ᱫᱟᱲᱮᱭᱟᱜ ᱠᱟᱱᱟ᱾ ᱪᱮᱫ ᱞᱮᱠᱟ ᱠᱤ ᱱᱚᱸᱰᱮ ᱦᱮᱡ ᱠᱟᱛᱮ ᱠᱟᱱᱮᱠᱥᱚᱱ ᱵᱤᱞᱰ ᱟᱯᱚᱜ ᱠᱟᱱᱟ, ᱟᱹᱰᱤ ᱜᱟᱱ ᱯᱷᱤᱞᱢ ᱢᱮᱠᱟᱨ ᱥᱟᱞᱟᱜ ᱵᱚᱱ ᱧᱟᱯᱟᱢ ᱠᱟᱱᱟ, ᱟᱨ ᱜᱚᱲᱚ ᱥᱚᱯᱚᱲᱚ ᱠᱟᱛᱮ ᱡᱚᱛᱚ ᱦᱚᱲ ᱵᱚᱱ ᱠᱟᱹᱢᱤᱭᱟ ᱱᱟᱜ, ᱟᱹᱰᱤ ᱵᱮᱥ ᱦᱩᱭᱩᱜ ᱠᱟᱱᱟ ᱱᱟᱦᱟᱜ᱾ ᱤᱧᱤᱧ ᱚᱵᱡᱟᱨᱵᱷ ᱟᱠᱟᱫᱼᱟ, ᱪᱮᱫ ᱞᱮᱠᱟ ᱱᱚᱣᱟ ᱢᱟ ᱤᱧ ᱯᱟᱲᱦᱟᱣ ᱢᱟ ᱯᱟᱲᱦᱟᱜ ᱠᱟᱱ ᱜᱮᱭᱟ ᱱᱟᱦᱟᱜ, ᱯᱟᱨ ᱱᱤᱛᱚᱜ ᱥᱳᱥᱟᱞ ᱢᱤᱰᱤᱭᱟ ᱟᱹᱰᱤ ᱵᱮᱥ ᱯᱞᱟᱴᱯᱷᱚᱨᱢ ᱠᱟᱱᱟ, ᱦᱮᱸ ᱪᱮ? ᱥᱳᱥᱟᱞ ᱢᱤᱰᱤᱭᱟ ᱛᱷᱨᱩ ᱟᱵᱚ ᱵᱚᱱ ᱧᱮᱞ ᱫᱟᱲᱮᱭᱟᱜᱼᱟ ᱠᱤ ᱱᱩᱠᱩ ᱪᱮᱫ ᱞᱮᱠᱟ ᱪᱮᱱᱮᱞ ᱢᱮᱱᱟᱜᱼᱟ ᱡᱚᱛᱚ ᱦᱚᱲᱟᱜ, ᱦᱮᱸ ᱪᱮ? ᱡᱚᱛᱚ ᱦᱚᱲᱟᱜ ᱟᱞᱟᱜᱽ ᱟᱞᱟᱜᱽ ᱯᱮᱡᱮᱥ ᱢᱮᱱᱟᱜᱼᱟ, ᱚᱱᱟ ᱛᱷᱨᱩ ᱵᱚᱱ ᱠᱟᱱᱮᱠᱴ ᱫᱟᱲᱮᱭᱟᱜ ᱠᱟᱱᱟ ᱱᱟᱦᱟᱜ᱾ ᱟᱨ ᱪᱮᱫ ᱞᱮᱠᱟᱧ ᱢᱮᱱᱮᱫᱼᱟ ᱠᱤ ᱱᱚᱝᱠᱟ ᱯᱷᱤᱞᱢ ᱯᱷᱮᱥᱴᱤᱵᱷᱟᱞᱥ ᱠᱚ ᱦᱩᱭᱩᱜ ᱠᱟᱱᱟ ᱟᱹᱰᱤ ᱜᱟᱱ ᱡᱟᱭᱜᱟ ᱨᱮ, ᱡᱚᱛᱚ ᱡᱟᱭᱜᱟ ᱨᱮ ᱱᱤᱛᱚᱜ ᱱᱚᱣᱟ ᱠᱚ ᱦᱩᱭᱩᱜ ᱠᱟᱱ ᱜᱮᱭᱟ᱾ ᱛᱚ ᱚᱸᱰᱮ ᱦᱚᱸ ᱥᱮᱱ ᱠᱟᱛᱮ ᱵᱚᱱ ᱠᱚᱨᱟᱣ ᱫᱟᱲᱮᱭᱟᱜᱼᱟ᱾ ᱱᱚᱣᱟ ᱜᱮ ᱱᱤᱛᱚᱜ ᱢᱮᱱᱟᱜᱼᱟ ᱠᱤ ᱟᱵᱚ ᱥᱟᱶ ᱛᱮᱵᱚᱱ ᱠᱟᱹᱢᱤᱭᱟ᱾ ᱮᱡ ᱟ ᱯᱷᱤᱞᱢ ᱢᱮᱠᱟᱨ ᱦᱟᱢ ᱞᱳᱜ ᱠᱟᱵᱷᱤ ᱤᱱᱰᱤᱵᱷᱤᱡᱩᱣᱟᱞ ᱵᱚᱱ ᱠᱟᱹᱢᱤ ᱫᱟᱲᱮᱭᱟᱜᱼᱟ, ᱮᱠ ᱤᱱᱥᱟᱱ ᱠᱩᱪᱷ ᱱᱟᱦᱤᱸ ᱠᱟᱨ ᱥᱟᱠᱛᱟ, ᱩᱥᱠᱳ ᱥᱟᱵᱠᱮ ᱥᱟᱛᱷ ᱠᱤ ᱡᱟᱨᱩᱨᱟᱛ ᱦᱟᱭ᱾ ᱛᱚ ᱣᱳ ᱥᱟᱛᱷ ᱦᱟᱢᱮ ᱤᱱ ᱥᱟᱵ ᱞᱳᱜᱳ ᱠᱳ ᱢᱤᱞᱠᱟᱨ ᱦᱟᱢᱮ ᱢᱤᱞᱛᱤ ᱦᱟᱭ᱾ ᱱᱚᱣᱟ ᱜᱮ ᱱᱟᱦᱟᱜ᱾ ᱛᱮᱦᱮᱧ ᱡᱟᱦᱟᱸ ᱛᱤᱱᱟᱹᱜ ᱵᱤᱱ ᱧᱮᱞ ᱠᱮᱜᱼᱟ ᱯᱷᱤᱞᱢ, ᱦᱳᱭ᱾ ᱢᱟᱲᱟᱝ ᱠᱷᱚᱱ ᱛᱤᱱᱟᱹᱜ ᱱᱟᱯᱟᱭ ᱟᱠᱟᱱᱟ, ᱛᱤᱱᱟᱹᱜ ᱵᱚ ᱤᱢᱯᱨᱩᱵᱷ ᱟᱠᱟᱫ ᱢᱮᱱᱛᱮ ᱟᱹᱵᱤᱱ ᱵᱤᱱ ᱟᱹᱭᱠᱟᱹᱣ ᱠᱮᱫᱟ? ᱥᱚᱵᱥᱮ ᱯᱮᱦᱞᱤ ᱵᱟᱨ ᱛᱮᱦᱮᱧ ᱪᱮᱫ ᱞᱮᱠᱟ ᱵᱟᱲᱟᱭ ᱧᱟᱢ ᱟᱠᱟᱱᱟ ᱱᱟᱦᱟᱜ, ᱡᱚ ᱵᱟᱦᱟᱨ ᱤᱱᱴᱟᱨᱱᱮᱥᱱᱟᱞ ᱯᱷᱤᱞᱢᱥ ᱚᱠᱟ ᱢᱮᱱᱟᱜᱼᱟ, ᱩᱱᱠᱩᱣᱟᱜ ᱱᱟᱢᱵᱟᱨ ᱟᱹᱰᱤ ᱵᱟᱲᱦᱟᱣ ᱟᱠᱟᱱᱟ ᱱᱟᱦᱟᱜ, ᱦᱮᱸ ᱥᱮ? ᱵᱟᱦᱨᱮ ᱠᱷᱚᱱ ᱦᱚᱸ ᱟᱹᱰᱤ ᱜᱟᱱ ᱯᱷᱤᱞᱢᱥ ᱦᱮᱡ ᱟᱠᱟᱱᱟ᱾ ᱛᱚ ᱚᱱᱟ ᱦᱤᱥᱟᱹᱵ ᱛᱮ ᱟᱜᱟᱨ ᱴᱮᱠᱱᱤᱠᱮᱞ ᱣᱟᱭᱤᱡ ᱤᱧ ᱢᱮᱱᱟ, ᱞᱟᱭᱤᱴ ᱣᱟᱭᱤᱡ ᱤᱧ ᱢᱮᱱᱟ, ᱥᱟᱣᱩᱱᱰ ᱣᱟᱭᱤᱡ ᱦᱚᱸᱧ ᱢᱮᱱᱮᱜᱼᱟ, ᱪᱮᱫ ᱞᱮᱠᱟ ᱚᱠᱚᱭ ᱡᱩᱨᱤ ᱢᱮᱢᱵᱟᱨ ᱠᱚ ᱦᱮᱡ ᱟᱠᱟᱱᱟ, ᱡᱚᱛᱚ ᱦᱚᱲ ᱵᱟᱦᱟᱨ ᱠᱷᱚᱱᱟᱜ ᱯᱟᱲᱦᱟᱣ ᱠᱟᱛᱮ ᱠᱚ ᱦᱮᱡ ᱟᱠᱟᱱᱟ, FTII ᱠᱷᱚᱱᱟᱜ ᱢᱮᱱᱟᱜ ᱠᱚᱣᱟ, SRFTI ᱠᱷᱚᱱᱟᱜ ᱢᱮᱱᱟᱜ ᱠᱚᱣᱟ, ᱱᱮᱥᱱᱟᱞ ᱮᱣᱟᱨᱰᱮᱰ ᱢᱮᱱᱟᱜ ᱠᱚᱣᱟ ᱡᱩᱨᱤ ᱢᱮᱢᱵᱟᱨ ᱠᱚ, ᱦᱮᱸ ᱥᱮ? ᱛᱚ ᱚᱱᱟ ᱛᱮᱵᱚᱱ ᱧᱮᱞ ᱫᱟᱲᱮᱭᱟᱜ ᱠᱟᱱᱟ ᱠᱤ ᱟᱵᱚᱣᱟᱜ ᱞᱮᱵᱮᱞ ᱦᱚᱸ ᱫᱷᱤᱨᱮ ᱫᱷᱤᱨᱮ ᱵᱟᱲᱦᱟᱜ ᱠᱟᱱ ᱜᱮᱭᱟ᱾ ᱪᱮᱫ ᱞᱮᱠᱟ ᱟᱜᱟᱨ ᱥᱟᱣᱩᱛᱷ ᱯᱷᱤᱞᱢ ᱦᱟᱸᱜ ᱵᱚᱱ ᱧᱮᱞᱟ ᱱᱟᱦᱟᱜ, ᱥᱟᱣᱩᱛᱷ ᱯᱷᱤᱞᱢ ᱚᱠᱟ ᱞᱮᱵᱮᱞ ᱨᱮ ᱛᱟᱦᱮᱸ ᱞᱮᱱᱟ ᱠᱚ ᱟᱨ ᱚᱠᱟ ᱞᱮᱵᱮᱞ ᱨᱮ ᱥᱮᱴᱮᱨ ᱮᱱᱟ ᱠᱚ, ᱵᱟᱹᱭ ᱵᱟᱹᱭ ᱛᱮᱜᱮ ᱠᱚ ᱥᱮᱴᱮᱨ ᱟᱠᱟᱱᱟ᱾ ᱟᱵᱚ ᱦᱚᱸ ᱵᱟᱹᱭ ᱵᱟᱹᱭ ᱛᱮᱜᱮ ᱵᱚᱱ ᱠᱚᱨᱟᱣᱟ ᱟᱨ ᱟᱵᱚ ᱮᱠ ᱫᱤᱱ ᱥᱮᱴᱮᱨᱚᱜ ᱜᱮᱭᱟ ᱵᱚᱱ ᱱᱟᱦᱟᱜ ᱡᱟᱹᱨᱩᱲ ᱛᱮ᱾ ᱟᱪᱪᱷᱟ, ᱟᱵᱚᱣᱟᱜ ᱴᱨᱟᱭᱵᱟᱞ ᱯᱷᱤᱞᱢ ᱵᱟᱝᱠᱷᱟᱱ ᱥᱟᱱᱛᱟᱲ ᱯᱷᱤᱞᱢ ᱟᱜᱟᱢ ᱰᱟᱦᱟᱨ ᱪᱮᱫ ᱞᱮᱠᱟ ᱵᱤᱱ ᱧᱮᱞᱮᱫᱼᱟ? ᱱᱟᱯᱟᱭ ᱜᱮ? ᱟᱜᱟᱢ ᱰᱟᱦᱟᱨ ᱱᱤᱛᱚᱜ ᱫᱷᱟᱹᱵᱤᱡ ᱵᱟᱹᱧ ᱧᱮᱞ ᱟᱠᱟᱫᱟ᱾ ᱪᱮᱫ ᱞᱮᱠᱟ ᱵᱤᱱ ᱵᱷᱟᱹᱵᱤᱭᱟ, ᱰᱮᱵᱷᱞᱚᱯᱟᱭ ᱥᱮ ᱱᱚᱣᱟ ᱤᱧ ᱚᱱᱟ ᱯᱷᱤᱞᱢ ᱢᱮᱠᱟᱨ ᱠᱚ ᱵᱟᱝᱠᱷᱟᱱ ᱟᱨᱴᱤᱥᱴ ᱠᱚ ᱟᱹᱥᱩᱞ ᱫᱟᱲᱮᱭᱟᱜᱼᱟ ᱠᱚ ᱯᱷᱤᱞᱢ ᱵᱮᱱᱟᱣ ᱠᱟᱛᱮ? ᱦᱳᱭ, ᱯᱷᱤᱞᱢ ᱥᱟᱞᱟᱜ ᱟᱹᱥᱩᱞ ᱫᱟᱲᱮᱭᱟᱜᱼᱟ ᱠᱚ ᱩᱱᱠᱩ ᱦᱚᱸ, ᱦᱮᱸ ᱪᱮ? ᱯᱟᱨ ᱟᱵᱚᱨᱮ ᱪᱮᱫ ᱪᱤᱠᱟᱹᱜ ᱠᱟᱱᱟ ᱠᱤ ᱰᱤᱥᱴᱨᱤᱵᱤᱭᱩᱥᱚᱱ ᱱᱟᱦᱟᱜ, ᱦᱮᱸ ᱪᱮ? ᱱᱤᱛᱚᱜ ᱱᱚᱣᱟ ᱦᱩᱭᱩᱜ ᱠᱟᱱᱟ ᱮᱠ ᱞᱳᱜᱳ ᱠᱚ ᱵᱷᱤ ᱥᱚᱢᱚᱡᱷᱱᱮ ᱠᱤ ᱡᱟᱹᱨᱩᱨᱚᱛ ᱦᱮ ᱠᱤ ᱢᱤᱫᱴᱟᱝ ᱯᱷᱤᱞᱢ ᱛᱤᱱ ᱡᱚᱦᱚᱜ ᱠᱚ ᱵᱮᱱᱟᱜ ᱠᱟᱱᱟ ᱱᱟ, ᱩᱱ ᱡᱚᱦᱚᱜ ᱯᱚᱭᱥᱟ ᱞᱟᱜᱟᱜ ᱠᱟᱱᱟ, ᱦᱮᱸ ᱪᱮ? ᱛᱚ ᱚᱱᱟ ᱟᱜᱟᱨ ᱩᱱᱠᱩ ᱛᱤᱱ ᱡᱚᱦᱚᱜ ᱧᱮᱞ ᱠᱚ ᱦᱤᱡᱩᱜᱼᱟ, ᱟᱜᱟᱨ ᱚᱸᱰᱮ ᱯᱩᱭᱥᱟᱹ ᱩᱱᱠᱩ ᱵᱟᱠᱚ ᱤᱱᱵᱷᱮᱥᱴᱟ ᱧᱮᱞ ᱞᱟᱹᱜᱤᱫ ᱛᱮ, ᱴᱤᱠᱤᱴ ᱟᱜᱟᱨ ᱱᱚᱰᱮ ᱤᱧ ᱢᱮᱱᱟᱹᱧ ᱠᱤ ᱪᱮᱫ ᱞᱮᱠᱟ ᱟᱵᱚ ᱵᱟᱦᱨᱮ ᱢᱚᱞ ᱨᱮᱵᱚᱱ ᱧᱮᱞᱮᱜᱼᱟ, ᱛᱷᱤᱭᱮᱴᱟᱨ ᱨᱮᱵᱚᱱ ᱧᱮᱞᱮᱜᱼᱟ ᱱᱟᱦᱟᱜ ᱯᱷᱤᱞᱢ, ᱦᱮᱸ ᱪᱮ? ᱚᱸᱰᱮ ᱤᱱᱟᱹᱜ ᱯᱩᱭᱥᱟᱹ ᱮᱢ ᱠᱟᱛᱮ ᱦᱚᱸ ᱦᱚᱲ ᱠᱚ ᱥᱮᱱᱚᱜ ᱠᱟᱱ ᱜᱮᱭᱟ ᱧᱮᱞ ᱞᱟᱹᱜᱤᱫ ᱛᱮ, ᱯᱟᱨ ᱟᱵᱚ ᱨᱮ ᱚᱱᱟ ᱵᱟᱭ ᱦᱩᱭᱩᱜ ᱠᱟᱱᱟ ᱱᱟᱦᱟᱜ, ᱦᱮᱸ ᱪᱮ? ᱛᱚ ᱵᱟᱹᱭ ᱵᱟᱹᱭ ᱛᱮ ᱚᱱᱟ ᱦᱚᱲ ᱦᱚᱸ ᱟᱜᱟᱨ ᱵᱟᱱᱟ ᱦᱚᱲ ᱚᱰᱤᱭᱮᱱᱥ ᱦᱚᱸ ᱥᱟᱯᱳᱨᱴ ᱢᱟᱨᱮ, ᱦᱮᱸ ᱪᱮ? ᱟᱨ ᱥᱟᱛᱷᱮ ᱚᱠᱟ ᱯᱨᱚᱰᱭᱩᱥᱟᱨᱥ ᱠᱚ ᱢᱮᱱᱟᱜ ᱠᱚᱣᱟ, ᱩᱱᱠᱩ ᱵᱷᱤ ᱵᱷᱚᱨᱚᱥᱟ ᱠᱟᱨᱱᱟ ᱯᱟᱲᱮᱜᱟ, ᱠᱳᱭ ᱵᱷᱤ ᱱᱚᱝᱠᱟ ᱯᱷᱤᱞᱢ ᱢᱮᱠᱟᱨ ᱢᱮᱱᱟᱜ ᱠᱚᱣᱟ, ᱦᱮᱸ ᱪᱮ? ᱛᱚᱵᱮ ᱡᱟᱠᱮ ᱜᱮ ᱱᱚᱣᱟ ᱫᱚ ᱰᱮᱵᱷᱞᱚᱯ, ᱢᱚᱛᱞᱚᱵ ᱮᱠ ᱠᱮᱨᱤᱭᱟᱨ ᱠᱤ ᱠᱳᱭ ᱩᱥᱠᱳ ᱢᱚᱛᱞᱚᱵ ᱯᱟᱨᱥᱤᱭᱩ ᱠᱟᱨ ᱥᱟᱠᱮ, ᱟᱯᱱᱟ ᱞᱟᱭᱤᱯᱷᱥᱴᱟᱭᱤᱞ ᱣᱳ ᱟᱜᱮ ᱥᱤᱨᱯᱷ ᱯᱷᱤᱞᱢ ᱞᱟᱭᱤᱱ ᱢᱮ ᱞᱮᱠᱮ ᱡᱟ ᱥᱟᱠᱮ᱾ ᱯᱷᱤᱞᱢ ᱟᱜᱟᱨ ᱦᱟᱢ ᱞᱳᱜ ᱫᱮᱠᱷᱟ ᱡᱟᱭ, ᱢᱮᱱᱟ ᱠᱚ ᱠᱤ ᱟᱭᱱᱟ ᱦᱮ ᱥᱳᱥᱟᱭᱴᱤ ᱠᱟ᱾ ᱥᱳᱥᱟᱭᱴᱤ ᱨᱮ ᱪᱮᱫ ᱦᱩᱭᱩᱜ ᱠᱟᱱᱟ, ᱪᱟᱦᱮ ᱟᱵᱚ ᱟᱜᱟᱨ ᱵᱚᱱ ᱢᱮᱱᱟ ᱠᱤ ᱠᱟᱞᱪᱟᱨ ᱫᱮᱠᱷᱟᱣ ᱢᱮᱱᱟᱜᱼᱟ ᱟᱜᱟᱨ ᱠᱤᱥᱤᱭᱟᱜ, ᱦᱮᱸ ᱪᱮ, ᱚᱱᱟ ᱵᱚᱱ ᱫᱮᱠᱷᱟᱣ ᱫᱟᱲᱮᱭᱟᱜ ᱠᱟᱱᱟ᱾ ᱮᱡᱩᱠᱮᱥᱚᱱ ᱯᱟᱨᱯᱟᱥ ᱛᱮᱦᱚᱸ ᱯᱷᱤᱞᱢ ᱠᱚ ᱫᱮᱠᱷᱟᱣᱮᱫ ᱜᱮᱭᱟ, ᱵᱮᱱᱟᱣᱮᱫ ᱠᱟᱱ ᱜᱮᱭᱟ᱾ ᱥᱟᱭᱮᱱᱥ ᱯᱷᱤᱞᱢ ᱛᱤᱱᱟᱹᱜ ᱜᱟᱱ ᱢᱮᱱᱟᱜᱼᱟ ᱱᱚᱝᱠᱟ ᱜᱮ, ᱦᱮᱸ ᱪᱮ? ᱥᱟᱛᱷ ᱦᱤ ᱯᱚᱞᱤᱴᱤᱠᱟᱞ ᱤᱥᱩᱡᱽ ᱦᱚᱸ, ᱟᱜᱟᱨ ᱟᱢ ᱰᱟᱭᱨᱮᱠᱴᱞᱤ ᱪᱮᱫ ᱦᱚᱸ ᱵᱟᱵᱚᱱ ᱢᱮᱱ ᱫᱟᱲᱮᱭᱟᱜᱼᱟ ᱱᱚᱝᱠᱟ ᱥᱚᱨᱠᱟᱨ ᱠᱮ, ᱦᱮᱸ ᱪᱮ? ᱯᱟᱨ ᱯᱷᱤᱞᱢ ᱠᱮ ᱛᱷᱨᱩ ᱦᱚᱸ ᱟᱹᱰᱤ ᱜᱟᱱ ᱱᱚᱝᱠᱟ ᱦᱚᱲ ᱠᱚ ᱢᱮᱱᱟᱜ ᱠᱚᱣᱟ, ᱚᱠᱚᱭ ᱠᱚ ᱴᱷᱤᱠᱟᱹ ᱫᱟᱲᱮᱭᱟᱜ ᱠᱟᱱᱟ ᱠᱚ ᱪᱮᱫ ᱞᱮᱠᱟ, ᱦᱮᱸ ᱪᱮ? ᱟᱜᱟᱨ ᱮᱠ ᱮᱠᱡᱟᱢᱯᱚᱞ ᱵᱚᱱ ᱤᱫᱤᱭᱟ, ᱦᱚᱲ ᱠᱚ ᱟᱜᱟᱨ ᱠᱚ ᱪᱳᱨᱤ ᱠᱟᱨ ᱨᱟᱦᱟ ᱦᱮ, हम फिल्म में दिखा रहे हैं कि इस जगह पे ऐसा चोरी होता है। बहुत सारा क्वेश्चन आ जाएगा कि कोई चोरी क्यों कर रहा है वहाँ पे। ऑफ कोर्स कुछ ना कुछ उसकी स्थिति रहेगी, होगी, ᱦᱮᱸ ᱥᱮ? ᱛᱚ ᱚᱱᱟ ᱡᱟᱹᱨᱤᱭᱮ ᱛᱮ ᱟᱵᱚ ᱵᱚᱱ ᱫᱮᱠᱷᱟᱣ ᱫᱟᱲᱮᱭᱟᱜᱼᱟ ᱠᱤ मतलब लोग समझ पाएंगे। एक एजुकेशन पर्पस ᱛᱮ ᱦᱚᱸ ᱯᱷᱤᱞᱢ ᱟᱹᱰᱤ ᱵᱮᱥ ᱡᱟᱹᱨᱤᱭᱟ ᱠᱟᱱᱟ लोगों से जुड़ने का। ᱟᱨ ᱮᱠ ᱦᱩᱭᱩᱜᱼᱟ ᱪᱮ ᱠᱷᱟᱹᱞᱤ ᱪᱮᱫ ᱞᱮᱠᱟ, ᱚᱱᱟ ᱫᱚ ᱚᱰᱤᱭᱳ ᱵᱷᱤᱡᱩᱣᱟᱞ ᱫᱳᱱᱳ ᱢᱟᱫᱷᱭᱚᱢ ᱠᱟᱱ ᱜᱮᱭᱟ, ᱦᱮᱸ ᱪᱮ? ᱛᱚ ᱞᱳᱜ ᱡᱚᱞᱫᱤ ᱵᱩᱡᱷᱟᱹᱣ ᱫᱟᱲᱮᱭᱟᱜᱼᱟ ᱠᱚ, ᱚᱱᱟ ᱞᱟᱹᱜᱤᱫ ᱦᱚᱸ ᱟᱞᱮᱭᱟᱜ ᱥᱟᱸᱫᱮᱥ ᱱᱤᱭᱟᱹ ᱜᱮ ᱛᱟᱦᱮᱱᱟ ᱠᱤ ᱟᱯᱮ ᱦᱚᱸ ᱦᱤᱡᱩᱜ ᱯᱮ ᱱᱚᱰᱮ, ᱦᱮᱸ ᱪᱮ? ᱧᱮᱞ ᱯᱮ ᱱᱚᱝᱠᱟ, ᱟᱜᱟᱨ ᱟᱞᱮ ᱞᱮ ᱯᱷᱤᱞᱢ ᱞᱮ ᱵᱮᱱᱟᱣᱮᱫᱼᱟ, ᱟᱯᱮ ᱦᱚᱲ ᱞᱟᱹᱜᱤᱫ ᱜᱮᱞᱮ ᱵᱮᱱᱟᱣᱮᱫ ᱜᱮᱭᱟ᱾ ᱟᱯᱮ ᱯᱮ ᱟᱜᱟᱨ ᱥᱟᱶᱛᱮ ᱦᱤᱡᱩᱜ ᱟᱯᱮ ᱥᱩᱨ ᱧᱮᱞ ᱞᱟᱹᱜᱤᱫ ᱛᱮ, ᱚᱱᱟ ᱟᱞᱮ ᱟᱹᱰᱤ ᱠᱩᱥᱤ ᱞᱮ ᱵᱩᱡᱷᱟᱹᱣᱟ᱾ ᱟᱨ ᱱᱤᱭᱟᱹ ᱜᱮ, ᱮᱡ ᱮ ᱯᱷᱤᱞᱢ ᱢᱮᱠᱟᱨ, ᱱᱤᱭᱟᱹ ᱜᱮ ᱛᱟᱦᱮᱱᱟ ᱠᱤ ᱦᱟᱢ ᱞᱳᱜ ᱡᱤᱥᱠᱮ ᱞᱤᱭᱮ ᱵᱟᱱᱟ ᱨᱮ, ᱩᱱ ᱛᱟᱠ ᱣᱳ ᱵᱟᱛ ᱯᱚᱦᱚᱸᱪᱮ᱾ ᱛᱮᱦᱮᱧᱟᱜ ᱱᱚᱣᱟ ᱥᱚᱦᱤᱫ ᱥᱢᱨᱩᱛᱤ ᱵᱷᱚᱵᱚᱱ ᱠᱷᱚᱱ ᱤᱧ ᱜᱮ ᱵᱚᱥᱚᱱᱛᱚ ᱥᱚᱨᱮᱱ, ᱟᱹᱫᱤᱢ ᱱᱤᱭᱩᱡᱽ᱾